ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱥᱟᱲᱟ, ᱱᱚᱣᱟ ᱴᱚᱨᱪ ᱦᱚᱸ ᱴᱷᱤᱠ ᱚᱠᱛᱚ ᱨᱮᱜᱮ ᱠᱷᱟᱨᱟᱯ ᱮᱱᱟ᱾ ᱦᱚᱞᱟ ᱦᱟᱹᱛᱤ ᱠᱚ ᱦᱮᱡ ᱞᱮᱱᱟ, ᱴᱷᱤᱠ ᱡᱚᱠᱷᱚᱱ ᱱᱩᱭ ᱦᱟᱹᱛᱤᱧ ᱴᱚᱨᱪ ᱮ ᱠᱟᱱᱟ, ᱩᱱ ᱡᱚᱠᱷᱟᱜ ᱜᱮ ᱱᱚᱣᱟ ᱥᱟᱲᱟ ᱫᱚ ᱤᱬᱤᱡ ᱮᱱᱟ ᱡᱮ ᱤᱬᱤᱡ ᱮᱱᱟ, ᱛᱮᱦᱮᱧ ᱫᱷᱟᱹᱵᱤᱡ ᱵᱟᱝ ᱡᱩᱞᱩᱜ ᱠᱟᱱᱟ᱾ ᱪᱮᱫ ᱤᱧ ᱪᱤᱠᱟᱹᱭᱟ? ᱱᱚᱣᱟ ᱦᱚᱸ ᱨᱟᱲᱟᱭᱟᱠᱚ ᱪᱤᱠᱟᱹᱛᱮ? ᱟᱯᱱᱟᱨ ᱢᱟ ᱡᱟᱦᱟᱸ ᱴᱚᱨᱪ ᱢᱤᱥᱛᱨᱤ ᱵᱟᱞᱟ ᱥᱮ, ᱡᱩᱫᱤ ᱤᱧ ᱜᱤᱧ ᱢᱤᱥᱛᱨᱤ ᱠᱚᱜᱼᱟ, ᱛᱚᱵᱮ ᱫᱚᱠᱟᱱ ᱵᱟᱞᱟ ᱫᱚ ᱪᱮᱫᱟᱜ ᱢᱮᱱᱟᱜ ᱠᱚᱣᱟ? ᱚᱠᱚᱭᱟᱭ ᱯᱷᱳᱱ ᱠᱮᱜᱼᱟᱭ? ᱡᱷᱩᱱᱤ ᱰᱟᱨᱞᱤᱝ᱾ ᱦᱮᱥ, ᱱᱩᱭ ᱟᱹᱛᱩ ᱠᱩᱲᱤ ᱵᱟᱝ ᱨᱚᱯᱚᱲ ᱥᱟᱱᱟᱧ ᱠᱟᱱᱟ, ᱟᱨᱦᱚᱸᱭ ᱯᱷᱳᱱ, ᱦᱟᱯᱮᱧ ᱠᱟᱹᱴᱤ ᱞᱮᱜᱮ᱾ ᱚᱱᱟ ᱠᱷᱟᱹᱛᱤᱨ ᱠᱚ ᱞᱟᱹᱭᱟ, ᱟᱹᱛᱩ ᱠᱩᱲᱤ ᱫᱚ ᱟᱞᱚᱢ ᱫᱩᱞᱟᱹᱲᱮᱭᱟ᱾ ᱟᱹᱛᱩ ᱠᱩᱲᱤ ᱫᱚ ᱢᱩᱱᱜᱟᱹ ᱟᱸᱰᱟᱨ ᱞᱮᱠᱟ, ᱵᱟᱹᱡ ᱵᱟᱹᱜᱤᱭᱟᱢᱟᱭ ᱚᱲᱮᱡ ᱟᱸᱰᱟᱨ ᱞᱮᱠᱟ᱾ ᱦᱮᱥ, ᱵᱟᱝ ᱜᱟᱱᱚᱜ ᱠᱟᱱᱟ᱾ ᱭᱟ, ᱮᱴᱟᱜ ᱠᱩᱲᱤ ᱫᱩᱞᱟᱹᱲ ᱠᱚᱢ, ᱴᱷᱤᱠ ᱜᱮᱭᱟ᱾ ᱱᱩᱭ ᱫᱚ ᱯᱟᱨᱟ ᱚᱱᱮ ᱚᱱᱠᱟ ᱥᱟᱨᱟ ᱜᱷᱟᱹᱲᱤ ᱠᱚ ᱯᱷᱳᱱᱟ, ᱧᱮᱯᱮᱞ ᱯᱤᱪᱷᱤ ᱨᱚᱯᱚᱲᱟᱭ, ᱠᱷᱟᱹᱞᱤ ᱫᱷᱚᱨᱟ ᱧᱟᱢ ᱦᱚᱪᱚ᱾ ᱟᱨᱦᱚᱸᱭ ᱯᱷᱳᱱ ᱠᱮᱫᱟ᱾ ᱪᱮᱫ ᱤᱧ ᱞᱟᱹᱭᱟ, ᱟᱨ ᱢᱤᱫ ᱫᱷᱟᱣ ᱤᱧ ᱠᱟᱹᱴᱤᱭᱟ᱾ ᱵᱟᱥ, ᱠᱟᱹᱴᱤ ᱠᱮᱫ᱾ ᱡᱟᱦᱟᱸ ᱛᱤᱱ ᱨᱮᱦᱚᱸ ᱯᱷᱳᱱ ᱮᱫᱟᱭ, ᱱᱩᱭ ᱫᱚ ᱥᱩᱠ ᱛᱮ ᱵᱟᱭ ᱠᱟᱹᱢᱤᱭᱟ᱾ ᱵᱟᱹᱧ ᱨᱚᱯᱚᱲᱟ, ᱦᱟᱯᱮ ᱵᱟᱨᱥᱤᱧ ᱯᱚᱨᱮᱧ ᱨᱚᱯᱚᱲᱟ᱾ ᱱᱟᱣᱟ ᱠᱩᱲᱤᱧ ᱧᱟᱢ ᱠᱟᱣᱱᱟ, ᱩᱱᱠᱩ ᱥᱟᱞᱟᱜ ᱢᱟᱲᱟᱝ ᱤᱧ ᱫᱩᱞᱟᱹᱲ ᱵᱷᱟᱜᱟᱣ ᱞᱮᱱ ᱜᱮ, ᱛᱟᱯᱚᱨᱮ ᱦᱟᱸᱜ ᱤᱧ ᱨᱚᱯᱚᱲᱟ᱾ ᱚᱠᱟᱨᱮ ᱱᱚᱣᱟ ᱫᱚ? ᱤᱥᱤ, ᱦᱟᱯᱮᱧ ᱠᱟᱭᱫᱟᱭ ᱠᱟᱱᱟ, ᱵᱟᱭ ᱴᱷᱤᱠᱟᱹ ᱠᱟᱹᱫᱤᱧᱟᱭ ᱦᱟᱸᱜ, ᱦᱟᱯᱮ᱾ ᱩᱱᱠᱩ ᱠᱚᱢᱯᱩᱴᱟᱨ ᱞᱮᱠᱟᱧ ᱨᱚᱲᱟ᱾ ᱟᱯᱮ ᱡᱟᱦᱟᱸᱭ ᱯᱮ ᱯᱷᱳᱱᱟᱭ ᱠᱟᱱᱟ, ᱩᱱᱤ ᱫᱚ ᱱᱤᱛᱚᱜ ᱴᱚᱨᱚᱪ ᱥᱟᱨᱟᱣ ᱨᱮ ᱵᱮᱥᱛᱚ ᱢᱮᱱᱟᱭᱟ᱾ ᱫᱟᱭᱟ ᱠᱟᱛᱮᱫ ᱟᱯᱮ ᱫᱚ ᱜᱟᱯᱟ ᱢᱮᱭᱟᱝ ᱮᱸᱫᱽᱨᱟᱭ ᱠᱚᱥᱮᱱ ᱦᱟᱸᱜ ᱯᱷᱳᱱ ᱯᱮ, ᱚᱠᱛᱚᱭ ᱧᱟᱢ ᱠᱷᱟᱱᱮ ᱨᱚᱯᱚᱲᱟᱭ᱾ ᱢᱟ ᱮᱱᱠᱷᱟᱱ ᱤᱧ ᱫᱚ ᱠᱚᱢᱯᱩᱴᱟᱨ ᱠᱟᱹᱱᱟᱹᱧ᱾ ᱱᱤᱛᱚᱜ ᱮ ᱴᱷᱤᱠᱟᱹᱭᱟ ᱠᱚᱢᱯᱩᱴᱟᱨ ᱠᱟᱹᱱᱟᱹᱧ, ᱪᱮᱫᱟᱜ ᱥᱮ ᱞᱟᱹᱭ ᱩᱛᱟᱹᱨ ᱱᱟᱹᱧ ᱥᱮ ᱤᱧ ᱫᱚ ᱠᱚᱢᱯᱩᱴᱟᱨ ᱠᱟᱹᱱᱟᱹᱧ᱾ ᱴᱷᱤᱠ ᱵᱷᱟᱹᱵᱤᱭᱟᱭ, ᱤᱭᱟᱹ ᱠᱚᱢᱯᱩᱴᱟᱨ ᱮ ᱨᱚᱲ ᱠᱮᱜᱼᱟᱭ, ᱱᱮᱛᱟᱨ ᱫᱚ ᱥᱟᱱᱛᱟᱲ ᱛᱮᱦᱚᱸ ᱠᱚ ᱨᱚᱲᱟ᱾ AI ᱥᱮᱴᱮᱨ ᱱᱟ ᱥᱮ, ᱥᱟᱱᱛᱟᱲ ᱠᱚᱛᱮ ᱯᱟᱞᱮ ᱠᱚ ᱨᱚᱲᱮᱜᱼᱟ᱾ ᱪᱮᱫ ᱢᱮᱱᱟᱜᱼᱟ ᱚᱱᱟ ᱨᱮᱫᱚ? ᱦᱟᱯᱮᱧ ᱥᱟᱨᱟᱣ ᱧᱚᱜ ᱞᱮᱜᱮ᱾ ᱮᱭ ᱥᱟᱨᱟ, ᱟᱨᱦᱚᱸᱭ ᱯᱷᱳᱱ ᱠᱮᱫ ᱫᱚ᱾ ᱵᱟᱹᱧ ᱨᱤᱥᱤᱵᱟ ᱡᱟᱦᱟᱸᱭ᱾ ᱮᱱᱟ, ᱱᱩᱭ ᱠᱟᱹᱥᱞᱟᱹ ᱫᱚ ᱪᱮᱫᱟᱜ ᱤᱭᱟᱹ ᱠᱟᱴᱤ ᱜᱤᱰᱤ ᱠᱟᱜ ᱠᱟᱱᱟ? ᱦᱟᱯᱮ ᱟᱨᱦᱚᱸ ᱫᱩᱥᱨᱟᱧ ᱞᱟᱜᱟᱣ ᱨᱮᱜᱮ᱾ ᱥᱩᱵᱩ ᱵᱟᱹᱲᱤ ᱠᱟᱱᱟ, ᱠᱟᱴᱤ ᱜᱤᱰᱤ ᱠᱟᱜ ᱠᱟᱱ ᱫᱚ ᱱᱩᱭ ᱠᱟᱹᱥᱞᱟᱹ ᱢᱟ᱾ ᱤᱭᱟ, ᱭᱟ, ᱱᱩᱭ ᱢᱟ ᱟᱵᱚ ᱟᱹᱛᱩ ᱠᱩᱲᱤ᱾ ᱭᱟ, ᱦᱮᱸ᱾ ᱱᱩᱭ ᱠᱟᱹᱥᱞᱟᱹ ᱴᱷᱮᱱ ᱫᱚ ᱪᱮᱫ ᱮ ᱪᱤᱠᱟᱹᱭᱮᱜᱼᱟ? ᱠᱟᱹᱥᱞᱟᱹ ᱴᱷᱮᱱ? ᱵᱟᱵᱟ ᱨᱮ᱾ ᱭᱟ, ᱟᱢ ᱯᱩᱭᱞᱩᱢ ᱞᱟᱹᱭᱟᱹᱧ ᱠᱟᱱ ᱛᱟᱦᱮᱸ, ᱦᱟᱸᱰᱮᱢ ᱧᱮᱞ ᱞᱮᱫᱮᱭᱟ᱾ ᱦᱟᱸᱰᱮᱧ ᱧᱮᱞ ᱞᱮᱫᱮᱭᱟ᱾ ᱟᱨ ᱤᱧ ᱚᱱᱮ ᱩᱫ ᱦᱟᱞᱟᱝ ᱞᱟᱝ ᱪᱟᱞᱟᱣ ᱞᱮᱱ ᱫᱚ, ᱚᱸᱰᱮᱧ ᱧᱮᱞ ᱞᱮᱫᱮᱭᱟ᱾ ᱟᱨᱦᱚᱸ ᱱᱩᱭ᱾ ᱭᱟ, ᱵᱟᱢ ᱵᱟᱰᱟᱭᱟ? ᱱᱩᱭ ᱴᱷᱮᱱ ᱦᱚᱸ ᱚᱱᱠᱟ ᱜᱮ᱾ ᱢᱟᱱᱮ ᱫᱩᱞᱟᱹᱲ ᱜᱮ? ᱫᱩᱞᱟᱹᱲ ᱜᱮ᱾ ᱮ ᱵᱟᱵᱟ ᱨᱮ, ᱭᱟ, ᱱᱩᱭ ᱫᱚ ᱛᱚᱵᱮ ᱛᱤᱱᱟᱹᱜ ᱠᱩᱲᱤᱭ ᱯᱚᱴᱟᱣ ᱠᱚᱣᱟᱭ? ᱛᱤᱱᱟᱹᱜ ᱠᱩᱲᱤ ᱯᱚᱴᱟᱣ ᱠᱚᱣᱟᱭ ᱢᱟᱱᱮ? ᱴᱷᱤᱠ ᱜᱮᱭᱟ, ᱟᱞᱟᱝ ᱢᱟ ᱠᱩᱲᱤ ᱵᱟᱠᱚ ᱯᱚᱴᱟᱜ ᱠᱟᱱᱟ᱾ ᱦᱮᱸ᱾ ᱛᱮᱦᱮᱧ ᱫᱚ ᱟᱡ ᱴᱷᱮᱱ ᱞᱟᱝ ᱪᱟᱞᱟᱜᱼᱟ᱾ ᱟᱡ ᱴᱷᱮᱱ ᱞᱟᱝ ᱪᱟᱞᱟᱜᱼᱟ᱾ ᱟᱨ ᱪᱮᱫ ᱠᱟᱛᱮ ᱠᱩᱲᱤ ᱯᱚᱴᱟᱣᱮᱫ ᱠᱚᱣᱟᱭ? ᱢᱮᱛᱟᱭᱟᱞᱟᱝ, ᱟᱹᱞᱤᱧ ᱦᱚᱸ ᱯᱚᱴᱟᱣ ᱞᱤᱧ᱾ ᱵᱟᱝᱟ᱾ ᱟᱫᱚ? ᱢᱮᱛᱟᱭᱟᱞᱟᱝ ᱪᱮᱫ ᱠᱟᱨᱮ ᱠᱩᱲᱤᱢ ᱯᱚᱴᱟᱣᱮᱫ ᱠᱚᱣᱟ, ᱟᱹᱞᱤᱧ ᱠᱟᱹᱡ ᱞᱟᱹᱭᱟᱞᱤᱧ ᱢᱮ᱾ ᱫᱮᱞᱟ᱾ ᱪᱚᱞᱚ᱾ ᱠᱟᱹᱥᱞᱟᱹ? ᱪᱮᱫ ᱠᱷᱟᱹᱛᱤᱨ ᱵᱟᱢ ᱤᱥᱤᱱ ᱠᱮᱫᱟ? ᱦᱚᱸ, ᱟᱢ ᱜᱮᱢ ᱯᱷᱳᱱ ᱠᱟᱜᱼᱟ᱾ ᱦᱟᱯᱮ, ᱦᱟᱯᱮ, ᱤᱧ ᱨᱤᱥᱤᱵᱷ ᱮᱫᱟ, ᱦᱟᱯᱮ, ᱦᱟᱯᱮ᱾ ᱦᱮᱞᱳ, ᱢᱟ ᱞᱟᱹᱭ ᱢᱮ ᱪᱮᱫ ᱠᱟᱛᱷᱟ? ᱦᱮᱡ ᱠᱟᱛᱮ ᱫᱚ ᱪᱮᱫ ᱛᱮ ᱵᱟᱢ ᱨᱤᱥᱤᱵᱷ ᱠᱮᱫᱟ? ᱮᱱᱟᱝ ᱯᱷᱳᱱ ᱠᱟᱫᱟ, ᱟᱢ ᱫᱚ ᱵᱟᱢ ᱨᱤᱥᱤᱵᱷ ᱫᱟᱲᱮᱭᱟᱜ ᱠᱟᱱᱟ? ᱟᱫᱚ ᱨᱤᱥᱤᱵᱷ ᱮᱢ ᱞᱟᱹᱭᱮᱜᱼᱟ, ᱵᱟᱢ ᱨᱤᱥᱤᱵᱷ, ᱱᱚᱜᱼᱚᱭ ᱛᱚᱧ ᱨᱤᱥᱤᱵᱷ ᱠᱮᱫᱟ᱾ ᱦᱚᱲ ᱧᱮᱞᱛᱮ ᱨᱤᱥᱤᱵᱷ᱾ ᱮᱱᱟᱝ ᱠᱷᱚᱱᱤᱧ ᱯᱷᱳᱱᱟᱢ ᱠᱟᱱᱟ᱾ ᱭᱟ, ᱦᱳᱭ, ᱟᱫᱚ ᱤᱧᱤᱧ ᱞᱟᱹᱭᱟ ᱯᱟᱞᱮ᱾ ᱵᱟᱲᱟᱭ ᱜᱤᱭᱟᱹᱧ, ᱱᱟᱣᱟ ᱠᱚ ᱡᱮᱢ ᱧᱟᱢ ᱟᱠᱟᱫ ᱠᱚᱫᱚ ᱪᱮᱫᱟᱜ ᱮᱢ ᱨᱤᱥᱤᱵᱷᱟ ᱤᱧᱟᱹᱜ ᱯᱷᱳᱱ ᱫᱚ? ᱚᱱᱟ ᱨᱮᱫᱚ ᱦᱚᱞᱟ ᱢᱟ 12ᱴᱟ ᱦᱟᱹᱵᱤᱡ ᱮᱢ ᱵᱤᱡᱤ ᱟᱠᱟᱱ᱾ 12ᱴᱟ ᱦᱟᱹᱵᱤᱡ ᱵᱤᱡᱤ ᱫᱚ ᱥᱟᱹᱨᱤᱧ ᱞᱟᱹᱭᱮᱜᱼᱟ᱾ ᱤᱧ ᱫᱚ ᱠᱩᱲᱤ ᱠᱚ ᱥᱟᱞᱟᱜ ᱫᱚ ᱵᱟᱹᱧ ᱨᱚᱯᱚᱲ ᱠᱟᱱᱟ᱾ ᱦᱳᱭ, ᱵᱟᱢ ᱨᱚᱯᱚᱲ ᱠᱟᱱ ᱵᱟᱠᱷᱟᱱ ᱫᱚ ᱠᱩᱲᱤ ᱛᱟᱢᱤᱞᱱᱟᱰᱩ ᱠᱷᱚᱡ ᱠᱳᱢᱯᱟᱱᱤ ᱵᱟᱞᱟ ᱠᱚ ᱯᱷᱳᱱ ᱞᱮᱜᱼᱟ, ᱵᱩᱡᱷᱟᱹᱣ ᱠᱮᱜᱼᱟᱢ? ᱠᱳᱢᱯᱟᱱᱤ ᱥᱮ ᱟᱨ ᱤᱭᱟᱹ ᱠᱩᱲᱤ ᱜᱚᱫᱟᱢ ᱠᱷᱚᱱ ᱠᱚ ᱯᱷᱳᱱᱟᱢ ᱠᱟᱱ? ᱠᱩᱲᱤ ᱜᱚᱫᱟᱢ, ᱟᱢ ᱢᱟ ᱢᱮᱱᱮᱡᱟᱨ ᱠᱟᱱᱟᱢ ᱛᱚ, ᱠᱩᱲᱤ ᱜᱚᱫᱟᱢ ᱱᱤᱡ ᱠᱷᱟᱹᱞᱤᱢ ᱫᱚᱥᱤᱧ ᱠᱟᱱᱟ᱾ ᱡᱩᱱᱤ, ᱦᱟᱱᱛᱮ ᱱᱟᱛᱮ ᱠᱟᱛᱷᱟ ᱟᱞᱚᱢ ᱞᱟᱹᱭᱟ᱾ ᱵᱩᱡᱷᱟᱹᱣ ᱠᱮᱜᱼᱟᱢ? ᱟᱢ ᱥᱟᱞᱟᱜ ᱤᱧ ᱠᱟᱛᱷᱟᱜ ᱠᱟᱱ ᱛᱟᱦᱮᱸᱜᱼᱟ ᱢᱮᱱᱛᱮ ᱪᱮᱫ ᱪᱚᱴ ᱨᱮ ᱫᱮᱡ ᱠᱟᱛᱮᱢ ᱨᱟᱪᱟᱣᱤᱧᱟ, ᱚᱱᱟ ᱫᱚ ᱵᱟᱝ ᱴᱷᱤᱠ ᱠᱟᱱᱟ, ᱵᱩᱡᱷᱟᱹᱣ ᱠᱮᱜᱼᱟᱢ? ᱚᱱᱟ ᱠᱟᱛᱷᱟ ᱫᱚ ᱵᱟᱹᱧ ᱢᱮᱱᱮᱜᱼᱟ᱾ ᱟᱨ ᱛᱚᱵᱮ? ᱥᱟᱹᱨᱤ ᱠᱟᱛᱷᱟ ᱢᱮᱛᱟᱢ ᱠᱟᱱ ᱠᱷᱟᱱ ᱫᱚ ᱟᱸᱴ ᱜᱮᱢ ᱵᱩᱡᱷᱟᱹᱣᱮᱜᱼᱟ ᱵᱟᱝ? ᱪᱮᱫ ᱠᱷᱟᱹᱛᱤᱨᱮᱢ ᱯᱷᱳᱱᱟᱹᱧ ᱠᱟᱱ ᱛᱟᱦᱮᱸᱜᱼᱟ? ᱦᱚᱞᱟ ᱢᱟᱫᱷᱮᱨ ᱢᱟ ᱤᱧ ᱥᱟᱞᱟᱜ ᱟᱹᱰᱤ ᱡᱳᱨᱮᱢ ᱨᱚᱯᱚᱲᱚᱜ ᱠᱟᱱ ᱛᱟᱦᱮᱸᱫ ᱟᱨ ᱛᱮᱦᱮᱧ ᱜᱟᱯᱟ ᱛᱮᱜᱮ ᱤᱧᱟᱹᱜ ᱯᱷᱳᱱ ᱦᱚᱸ ᱵᱟᱢ ᱨᱤᱥᱤᱵᱷᱮᱜᱼᱟ᱾ ᱛᱮᱦᱮᱧ ᱜᱟᱯᱟ ᱛᱮ ᱱᱚᱜᱼᱚᱭ ᱴᱚᱨᱚᱪᱤᱧ ᱥᱟᱨᱟᱭᱮᱜᱼᱟ, ᱦᱟᱹᱛᱤ ᱫᱷᱤᱱᱟᱹᱝ ᱛᱮᱠᱚ ᱥᱮᱴᱮᱨᱚᱜᱼᱟ, ᱪᱮᱫ ᱛᱮ ᱤᱧᱟᱹᱜ ᱢᱳᱵᱟᱭᱤᱞ ᱛᱤᱧ ᱴᱚᱨᱪ ᱠᱚᱣᱟ ᱵᱟ? ᱤᱧ ᱠᱷᱚᱱ ᱢᱟ ᱦᱟᱹᱛᱤ ᱜᱮ ᱢᱟᱨᱟᱝᱟᱭ ᱛᱚ᱾ ᱟᱫᱚ ᱩᱱᱤ ᱫᱚ ᱦᱩᱰᱤᱧ ᱦᱩᱰᱤᱧ ᱜᱮᱭᱟ, ᱦᱟᱹᱛᱤ ᱠᱚ ᱛᱤᱱ ᱢᱟᱨᱟᱝᱟ ᱵᱟᱢ ᱵᱟᱲᱟᱭᱟ? ᱦᱟᱱᱠᱟᱢ ᱠᱚᱭᱚᱜ ᱠᱟᱱᱟ᱾ ᱦᱟᱹᱛᱤ ᱜᱮ ᱢᱟᱨᱟᱝ ᱮ ᱞᱟᱹᱭᱮᱜᱼᱟ᱾ ᱡᱚᱛᱚ ᱦᱚᱲ ᱠᱚ ᱵᱟᱰᱟᱭᱟ, ᱜᱤᱫᱽᱨᱟᱹ ᱦᱚᱸ ᱠᱩᱞᱤᱭᱮ ᱢᱮ ᱚᱠᱚᱭ ᱢᱟᱨᱟᱝᱟᱭ, ᱦᱟᱹᱛᱤ ᱜᱮ ᱢᱟᱨᱟᱝᱟᱭ, ᱵᱩᱡᱷᱟᱹᱣᱮᱜᱼᱟᱢ? ᱛᱟᱣᱟ ᱠᱷᱚᱱ ᱛᱟᱢᱟᱭ ᱢᱟᱱᱮ ᱤᱧ ᱠᱷᱚᱱ ᱫᱚ ᱦᱟᱹᱛᱤ ᱜᱮ ᱩᱱᱟᱹᱜ ᱤᱢᱯᱚᱨᱴᱮᱱᱴ᱾ ᱦᱳᱭ, ᱤᱢᱯᱚᱨᱴᱮᱱᱴ ᱠᱟᱛᱷᱟᱢ ᱞᱟᱹᱭ ᱫᱟᱲᱮᱭᱟᱜᱼᱟ, ᱢᱟᱨᱟᱝ ᱠᱟᱛᱷᱟᱢ ᱞᱟᱹᱭᱮᱜᱼᱟ ᱥᱮ? ᱤᱢᱯᱚᱨᱴᱮᱱᱴ ᱫᱚ ᱟᱢ ᱦᱚᱸᱢ ᱤᱢᱯᱚᱨᱴᱮᱱᱴ ᱜᱮᱭᱟ, ᱟᱫᱚ ᱠᱟᱛᱷᱟ ᱦᱩᱭᱩᱜ ᱠᱟᱱᱟ, ᱤᱧ ᱥᱟᱨᱟᱭᱟ ᱥᱮ ᱱᱚᱜᱼᱚᱭ᱾ ᱤᱧ ᱫᱚ ᱱᱤᱭᱟᱹ ᱠᱟᱛᱷᱟ ᱞᱟᱹᱭ ᱢᱮ, ᱪᱮᱫᱟᱜ ᱤᱧᱟᱹᱜ ᱯᱷᱳᱱ ᱵᱟᱢ ᱨᱤᱥᱤᱵᱷ ᱛᱤᱧᱟ? ᱵᱟᱯᱟ, ᱪᱮᱫᱟᱜ ᱵᱟᱹᱧ ᱨᱤᱥᱤᱵᱷᱮᱜᱼᱟ? ᱵᱤᱡᱤ ᱨᱤᱧ ᱛᱟᱦᱮᱸ ᱠᱟᱱᱟ᱾ ᱦᱚᱞᱟ ᱢᱟ ᱠᱳᱢᱯᱟᱱᱤ ᱵᱟᱞᱟ ᱠᱚ ᱯᱷᱳᱱ ᱞᱮᱜᱼᱟ᱾ ᱟᱨ ᱪᱮᱫ ᱚᱱᱠᱟ? ᱟᱢ ᱥᱟᱹᱨᱤ ᱠᱟᱛᱷᱟ ᱞᱟᱹᱭ ᱢᱮ, ᱦᱚᱞᱟ ᱚᱠᱚᱭ ᱥᱟᱶ ᱨᱚᱯᱚᱲ? ᱤᱧ ᱞᱟᱹᱭᱟᱫ ᱢᱮ ᱫᱚᱧ, ᱤᱧ ᱫᱚ ᱵᱟᱹᱧ ᱜᱚᱡ ᱟᱠᱟᱱᱟ, ᱢᱤᱱᱟᱹᱧ ᱜᱮᱭᱟ᱾ ᱟᱢ ᱪᱮᱫᱟᱜ ᱚᱱᱠᱟᱢ ᱵᱩᱡᱷᱟᱹᱣᱮᱫᱼᱟ ᱡᱮ ᱤᱧᱤᱧ ᱵᱟᱹᱜᱤᱭᱟᱫ ᱢᱮᱭᱟ? ᱢᱤᱱᱟᱹᱧ ᱜᱮᱭᱟ, ᱵᱩᱡᱷᱟᱹᱣ? ᱤᱧ ᱱᱚᱝᱠᱟᱧ ᱵᱩᱡᱷᱟᱹᱣ ᱠᱮᱭᱟ, ᱟᱢ ᱫᱚ ᱦᱚᱞᱟ ᱨᱮᱢ ᱜᱚᱡ ᱟᱠᱟᱱ ᱞᱮᱠᱟ᱾ ᱵᱟᱝᱟ, ᱵᱟᱹᱧ ᱜᱚᱡ ᱟᱠᱟᱱᱟ, ᱵᱩᱡᱷᱟᱹᱣ᱾ ᱡᱩᱱᱤ, ᱵᱩᱡᱷᱟᱹᱣ ᱢᱮ, ᱟᱞᱚᱢ ᱜᱟᱛᱮ ᱵᱟᱲᱟᱭᱟ᱾ ᱟᱢ ᱞᱟᱹᱭ ᱢᱮ᱾ ᱨᱩᱣᱟᱹᱲ ᱦᱟᱛᱟᱲᱚᱜ ᱢᱮ, ᱵᱩᱡᱷᱟᱹᱣ᱾ ᱥᱚᱢᱚᱭ ᱠᱚ ᱦᱟᱸᱜ ᱤᱧ ᱧᱟᱢ ᱞᱮᱠᱷᱟᱱ ᱟᱯᱮ ᱴᱚᱞᱟ ᱥᱮᱱ ᱤᱧ ᱪᱟᱞᱟᱜᱼᱟ᱾ ᱫᱩ᱾ ᱵᱟᱝ, ᱤᱧ ᱫᱚ ᱵᱟᱹᱧ ᱨᱩᱣᱟᱹᱲᱟ᱾ ᱤᱧ ᱵᱟᱵᱟ ᱛᱟᱠᱚ ᱵᱷᱟᱹᱜᱤ ᱵᱟᱹᱱᱩᱜ ᱠᱚᱛᱮ, ᱟᱨ ᱵᱟᱝᱠᱷᱟᱱ ᱫᱚ ᱤᱧ ᱵᱟᱵᱟ ᱟᱨ ᱤᱧ ᱟᱭᱳ ᱡᱩᱫᱤ ᱠᱤᱱ ᱧᱮᱞ ᱠᱮᱢᱟ, ᱢᱟᱱᱮ ᱯᱩᱨᱟᱹ ᱠᱟᱛᱷᱟ ᱠᱷᱟᱨᱟᱯ ᱩᱛᱟᱹᱨ ᱠᱚᱜᱼᱟ, ᱤᱧ ᱜᱮ ᱦᱚᱨᱚᱵᱚᱨᱚ ᱪᱟᱵᱟᱜ ᱟᱹᱧ ᱦᱟᱸᱜ, ᱵᱩᱡᱷᱟᱹᱣ ᱠᱮᱜᱼᱟᱢ? ᱮᱱᱟᱝ ᱢᱟᱛᱚ ᱨᱚᱯᱚᱲ ᱡᱚᱝ ᱨᱚᱯᱚᱲ, ᱟᱢ ᱪᱟᱞᱟᱜ ᱢᱮ, ᱵᱟᱝ, ᱵᱟᱝ, ᱤᱧ ᱵᱟᱹᱧ ᱟᱸᱡᱚᱢᱟ, ᱤᱧ ᱫᱚ ᱵᱟᱝ, ᱤᱧ ᱫᱚ ᱵᱟᱹᱧ ᱪᱟᱞᱟᱜᱼᱟ᱾ ᱪᱟᱞᱟᱜ᱾ ᱦᱳᱭ, ᱪᱟᱞᱟᱜ ᱟᱹᱧ᱾ ᱟᱯᱮ ᱚᱲᱟᱜ ᱪᱟᱞᱟᱜ, ᱟᱯᱮ ᱚᱲᱟᱜ ᱪᱟᱞᱟᱜ, ᱪᱟᱞᱟᱜ ᱢᱮ ᱫᱩ᱾ ᱱᱩᱭ ᱠᱟᱹᱥᱞᱟᱹ ᱚᱲᱟᱜ ᱠᱷᱚᱱ ᱴᱷᱮᱞᱟᱣ ᱩᱰᱩᱠ ᱠᱟᱹᱫᱤᱧᱟ ᱛᱚ, ᱯᱟᱲᱟᱣᱮᱫ ᱢᱮᱭᱟ ᱱᱟᱦᱟᱜ ᱞᱟᱝ᱾ ᱚᱠᱚᱭ ᱠᱚ ᱥᱟᱶ ᱨᱚᱯᱚᱲ ᱠᱟᱱᱟ, ᱧᱮᱞ ᱮᱫ ᱢᱮᱭᱟ ᱱᱟᱦᱟᱜ ᱞᱟᱝ᱾ ᱯᱟᱸᱡᱟ ᱧᱟᱢ ᱠᱟᱛᱮ ᱞᱟᱝ ᱯᱟᱲᱟᱣ ᱢᱮᱭᱟ ᱵᱮᱥ ᱞᱮᱠᱟ᱾ ᱫᱩᱲᱩᱵ ᱢᱮ, ᱫᱩᱲᱩᱵ ᱢᱮ᱾ ᱭᱟ, ᱚᱲᱟᱜ ᱨᱮ ᱚᱠᱚᱭ ᱦᱚᱸ ᱵᱟᱹᱱᱩᱜ ᱠᱚᱣᱟ ᱛᱚ? ᱪᱮᱫ, ᱠᱩᱢᱵᱽᱲᱩ ᱵᱤᱱ ᱦᱮᱡ ᱮᱱᱟ? ᱭᱟ, ᱠᱩᱢᱵᱽᱲᱩ ᱫᱚ ᱵᱟᱝ᱾ ᱠᱩᱢᱵᱽᱲᱩ ᱠᱚᱫᱚ ᱵᱟᱹᱞᱤᱧ ᱦᱮᱡ ᱟᱠᱟᱱᱟ᱾ ᱭᱟ, ᱡᱷᱚᱛᱚ ᱠᱟᱛᱷᱟ ᱞᱤᱧ ᱟᱸᱡᱚᱢ ᱟᱠᱟᱫ ᱵᱤᱱᱟ, ᱱᱩᱭ ᱤᱭᱟᱹ ᱦᱮᱡ ᱞᱮᱱ ᱫᱚ᱾ ᱭᱟ, ᱵᱤᱱ ᱴᱷᱤᱠᱟᱹ ᱠᱤᱫᱤᱧᱟ? ᱭᱟ, ᱴᱷᱤᱠᱟᱹ ᱫᱚ ᱵᱟᱝ, ᱢᱟᱲᱟᱝ ᱠᱷᱚᱱᱟᱜ ᱜᱮ᱾ ᱟᱹᱵᱤᱱ ᱫᱚ ᱟᱞᱮ ᱚᱲᱟᱜ ᱠᱩᱰᱟᱹᱢ ᱥᱮᱫ ᱨᱮᱫᱚ ᱪᱮᱫ ᱭᱟ ᱵᱤᱱ ᱪᱤᱠᱟᱹᱭᱮᱫᱼᱟ? ᱮ ᱵᱟᱵᱟ ᱨᱮ᱾ ᱠᱩᱰᱟᱹᱢ ᱥᱮᱫ ᱨᱮᱫᱚ ᱵᱟᱝᱟ᱾ ᱟᱫᱚ? ᱟᱛᱮᱱ ᱠᱟᱜ ᱫᱩᱲᱩᱵ ᱞᱮᱱ ᱢᱮ᱾ ᱫᱩᱲᱩᱵ ᱞᱮᱱ ᱢᱮ, ᱱᱩᱭ ᱵᱟᱭ ᱵᱩᱡᱷᱟᱹᱣᱮᱫᱼᱟ᱾ ᱛᱷᱤᱨ ᱞᱮᱱ ᱢᱮ, ᱦᱟᱯᱮ, ᱟᱞᱚᱢ ᱨᱚᱲᱟ᱾ ᱦᱚᱲ ᱵᱚᱱ ᱟᱸᱡᱚᱢ ᱦᱚᱪᱚ ᱠᱚᱣᱟ ᱦᱟᱸᱜ᱾ ᱭᱟ, ᱦᱟᱱᱮ ᱪᱚ ᱱᱩᱭ ᱧᱮᱞ ᱠᱮᱫ ᱢᱮᱭᱟ᱾ ᱦᱚᱸ, ᱮᱴᱟᱜ ᱦᱟᱸᱰᱮ᱾ ᱠᱩᱲᱤ ᱥᱟᱞᱟᱜ᱾ ᱟᱪᱪᱷᱟ᱾ ᱛᱟᱨᱯᱚᱨᱮ ᱤᱧ ᱡᱚ ᱰᱟᱝᱨᱤ ᱜᱩᱯᱤ ᱜᱩᱯᱤ ᱩᱵ ᱞᱤᱧ ᱦᱟᱞᱟᱝ ᱠᱟᱱ ᱛᱟᱦᱮᱸᱫ᱾ ᱦᱳᱭ, ᱦᱳᱭ᱾ ᱚᱸᱰᱮ ᱮᱴᱟᱜ ᱠᱩᱲᱤ ᱥᱟᱞᱟᱜ᱾ ᱦᱳᱭ, ᱟᱨ ᱦᱳᱭ᱾ ᱛᱮᱦᱮᱧ ᱦᱚᱸ ᱱᱩᱭ ᱞᱟᱹᱭᱟᱹᱧ ᱠᱟᱱᱟ, ᱪᱮᱫᱟᱜ ᱟᱵᱚ ᱟᱹᱛᱩ ᱨᱤᱱᱤᱡ᱾ ᱤᱥ, ᱡᱷᱚᱛᱚ ᱵᱤᱱ ᱫᱷᱚᱨᱟ ᱧᱟᱢ ᱠᱮᱫᱮᱭᱟ᱾ ᱭᱟ, ᱵᱟᱹᱞᱤᱧ ᱞᱟᱹᱭ ᱢᱮᱭᱟ᱾ ᱵᱟᱹᱵᱤᱱ ᱞᱟᱹᱭᱟ ᱛᱚ, ᱵᱟᱹᱵᱤᱱ ᱞᱟᱹᱭᱟ ᱛᱚ? ᱵᱟᱹᱞᱤᱧ ᱞᱟᱹᱭᱟ᱾ ᱵᱟᱝᱟ, ᱢᱚᱴᱷᱮ ᱵᱟᱝᱟ᱾ ᱟᱪᱪᱷᱟ, ᱴᱷᱤᱠ᱾ ᱠᱤᱱᱛᱩ ᱢᱤᱫᱴᱤᱡ ᱠᱟᱹᱢᱤ ᱦᱩᱭᱩᱜ ᱛᱟᱢᱟ, ᱵᱟᱠᱷᱟᱱ ᱞᱤᱧ ᱞᱟᱹᱭ ᱢᱮᱭᱟ᱾ ᱪᱮᱫ ᱠᱟᱹᱢᱤ ᱢᱟᱥᱮ? ᱦᱮᱸ, ᱟᱹᱞᱤᱧ ᱦᱚᱸ ᱠᱟᱹᱡ ᱯᱚᱴᱟᱣ ᱧᱚᱜ ᱟᱹᱞᱤᱧ ᱢᱮ᱾ ᱱᱚᱣᱟ ᱫᱚ ᱪᱮᱫ ᱫᱚᱠᱛᱟ ᱠᱟᱱᱟ? ᱭᱟ, ᱨᱚᱢᱮᱥ ᱫᱟ, ᱫᱚᱠᱛᱟ ᱠᱟᱹᱴᱤᱡ ᱮᱢᱟᱞᱤᱧ ᱢᱮ᱾ ᱭᱟ, ᱴᱷᱩᱢᱯᱩ ᱫᱟ, ᱪᱩᱱ ᱢᱮᱱᱟᱜᱼᱟ ᱥᱮ ᱵᱟᱝᱟ? ᱠᱟᱹᱴᱤᱡ ᱦᱟᱹᱴᱤᱧᱟᱹᱧ ᱢᱮ᱾ ᱚᱱᱠᱟᱢ ᱧᱟᱢ ᱠᱮᱜᱼᱟ᱾ ᱦᱮᱸ? ᱭᱟ, ᱱᱚᱣᱟ ᱫᱚ ᱫᱩᱞᱟᱹᱲ᱾ ᱯᱚᱴᱟᱣ ᱛᱤᱱᱟᱹᱜ ᱨᱤᱠᱥᱟᱢ ᱵᱟᱲᱟᱭᱟ? ᱥᱤᱧ ᱥᱤᱸᱜᱟᱹᱲ, ᱵᱩᱡᱷᱟᱹᱣ? ᱛᱚᱵᱮ? ᱢᱟᱱᱮ ᱠᱚᱭᱚᱜ ᱠᱟᱛᱮ, ᱵᱮᱸᱜᱮᱫ ᱠᱟᱛᱮ, ᱛᱟᱵᱮᱨ ᱟᱛᱮ, ᱫᱩᱲᱩᱵ ᱟᱛᱮ, ᱛᱤᱱᱟᱹᱜ ᱠᱚᱥᱴᱚ ᱟᱛᱮ ᱮᱢ ᱯᱚᱴᱟᱣ ᱠᱚᱣᱟ, ᱟᱨᱦᱚᱸ ᱨᱤᱪᱟᱨᱡᱽ ᱪᱟᱵᱟᱜᱼᱟ᱾ ᱨᱤᱪᱟᱨᱡᱽ ᱟᱢ, ᱵᱩᱡᱷᱟᱹᱣ ᱠᱮᱜᱼᱟᱢ? ᱚᱱᱟ ᱜᱮᱛᱚ ᱵᱟᱹᱞᱤᱧ ᱫᱟᱲᱮᱭᱟᱜ ᱠᱟᱱ ᱯᱩᱭᱥᱟᱹ ᱵᱟᱝ ᱛᱟᱦᱮᱱᱟ, ᱠᱩᱢᱵᱽᱲᱩᱭᱟ ᱯᱩᱭᱥᱟᱹ ᱵᱟᱠᱷᱟᱡ, ᱟᱭᱳᱢ ᱠᱚᱭᱟ, ᱵᱟᱵᱟᱢ ᱠᱚᱭᱟ, ᱨᱚᱦᱮᱫ ᱮᱢ ᱟᱸᱡᱚᱢᱟ᱾ ᱛᱤᱱᱟᱹᱜ ᱦᱮᱱᱟᱜᱼᱟ ᱯᱨᱚᱥᱮᱥᱤᱝ᱾ ᱛᱚᱵᱮ ᱵᱟᱝ ᱯᱚᱴᱟᱣ ᱞᱮᱱ ᱜᱮ᱾ ᱟᱹᱵᱤᱱ ᱰᱟᱹᱝᱨᱤ ᱜᱟᱹᱯᱤ ᱠᱚᱲᱟ, ᱟᱹᱵᱤᱱ ᱩᱱᱟᱹᱜ ᱠᱩᱠᱢᱩ ᱫᱚ ᱵᱟᱭ ᱴᱷᱤᱠ ᱠᱟᱱᱟᱭ, ᱵᱩᱡᱷᱟᱹᱣ? ᱦᱮᱸ? ᱡᱩᱫᱤ ᱵᱟᱢ ᱯᱚᱴᱟᱣ ᱞᱤᱧᱟ, ᱦᱮᱸ᱾ ᱩᱱᱠᱩ ᱯᱮᱭᱟ ᱠᱷᱚᱱᱟᱜ ᱦᱮᱸ᱾ ᱵᱟᱨᱭᱟ ᱨᱮᱦᱚᱸ ᱦᱟᱹᱴᱤᱧ ᱟᱹᱞᱤᱧ ᱢᱮ᱾ ᱢᱟᱱᱮ ᱟᱢ ᱢᱤᱫᱴᱟᱝ, ᱱᱩᱭ ᱢᱤᱫᱴᱟᱝ, ᱟᱨ ᱚᱠᱚᱭ ᱥᱟᱨᱮᱡ ᱮᱱᱟᱭ, ᱤᱧ ᱢᱤᱫᱴᱟᱝ᱾ ᱦᱳᱭ᱾ ᱟᱢ ᱢᱤᱫᱴᱟᱝ᱾ ᱤᱱᱟᱹᱠᱷᱟᱱ ᱟᱫᱚ ᱪᱮᱫ, ᱟᱵᱚ ᱢᱟ ᱵᱟᱲᱟᱭ ᱜᱮᱭᱟ ᱪᱮᱫ ᱞᱮᱠᱟ᱾ ᱚᱱᱟ ᱢᱟ ᱴᱷᱤᱠ ᱠᱟᱛᱷᱟ ᱜᱮ᱾ ᱦᱳᱭ᱾ ᱦᱳᱭ, ᱢᱟᱱᱮ ᱟᱹᱵᱤᱱ ᱠᱟᱹᱴᱤᱡ ᱡᱟᱹᱥᱛᱤ ᱵᱤᱱ ᱨᱚᱲ ᱧᱚᱜᱮᱜᱼᱟ ᱭᱟ, ᱵᱩᱡᱷᱟᱹᱣ᱾ ᱪᱮᱫᱟᱜ ᱭᱟ ᱡᱟᱹᱥᱛᱤ ᱫᱚ? ᱱᱚᱣᱟ ᱠᱚ ᱨᱮᱫᱚ ᱵᱷᱟᱜᱽ ᱵᱟᱠᱚ ᱠᱚᱠᱚᱭᱟ, ᱵᱩᱡᱷᱟᱹᱣ ᱵᱤᱱ, ᱠᱟᱛᱷᱟ ᱵᱩᱡᱷᱟᱹᱣ ᱵᱤᱱ᱾ ᱤᱭᱟᱹ, ᱧᱮᱞ ᱢᱮ᱾ ᱟᱢ ᱫᱚ ᱟᱹᱰᱤ ᱜᱟᱱᱮᱢ ᱯᱚᱴᱟᱣ ᱫᱟᱲᱮᱭᱟᱠᱚᱣᱟ᱾ ᱦᱳᱭ, ᱧᱮᱞ ᱦᱩᱭᱩᱜᱼᱟ᱾ ᱱᱤᱥᱩᱣᱟᱹ ᱠᱚ ᱱᱚᱜᱼᱚᱭ ᱦᱟᱨᱟᱭ ᱫᱤᱱ ᱛᱤᱧᱟ᱾ ᱦᱳᱭ, ᱴᱷᱤᱠ ᱜᱤᱧ ᱵᱩᱡᱷᱟᱹᱣ ᱠᱮᱜᱼᱟ᱾ ᱦᱟᱲᱟᱢᱚᱜ ᱠᱟᱹᱱᱟᱹᱧ᱾ ᱦᱟᱲᱟᱢ ᱫᱚ ᱵᱟᱝᱟ, ᱵᱚᱭᱚᱥ ᱦᱩᱭ ᱤᱫᱤᱜ ᱠᱟᱱ ᱛᱟᱢᱟ᱾ ᱵᱚᱭᱚᱥ ᱫᱚ ᱪᱮᱫ ᱭᱟ? ᱦᱟᱲᱟᱢ ᱫᱚ ᱵᱟᱝᱟ᱾ ᱟᱢ ᱦᱚᱸ ᱵᱟᱞᱮ ᱜᱮᱛᱟᱢᱟ, ᱦᱳᱭ᱾ ᱵᱟ, ᱱᱚᱜᱼᱚᱭ ᱠᱮᱴᱮᱡ ᱟᱠᱟᱱᱟ᱾ ᱢᱤᱫᱴᱟᱝ ᱠᱟᱹᱢᱤ ᱵᱤᱱ᱾ ᱦᱳᱭ, ᱢᱤᱫᱴᱟᱝ ᱠᱟᱹᱢᱤ ᱵᱤᱱ, ᱡᱚᱠᱷᱚᱱ ᱢᱟᱱᱮ ᱵᱟᱠᱚ ᱞᱟᱹᱭᱟ, ᱡᱚᱢ ᱩᱴᱷᱟᱹᱣ ᱞᱮᱱ ᱜᱤᱧ᱾ ᱦᱳᱭ, ᱛᱟᱨᱯᱚᱨᱮ ᱡᱟᱦᱟᱸ ᱥᱟᱨᱮᱡ ᱵᱟᱥᱠᱮ ᱠᱚ ᱛᱟᱦᱮᱸ ᱠᱚᱜᱼᱟ ᱦᱟᱸᱜ, ᱦᱮᱸ᱾ ᱚᱱᱟ ᱠᱚ ᱦᱟᱸᱜ ᱪᱮᱯᱮᱡ ᱡᱚᱝᱟᱜ ᱵᱤᱱ, ᱵᱩᱡᱷᱟᱹᱣ? ᱱᱚᱣᱟ ᱫᱚ ᱯᱩᱨᱟᱹ ᱵᱮᱢᱟᱱᱤ ᱟᱢ, ᱯᱩᱨᱟᱹ ᱵᱮᱢᱟᱱ᱾ ᱪᱮᱫ ᱵᱮᱢᱟᱱ? ᱭᱟ, ᱟᱢ ᱡᱚᱢ ᱩᱴᱷᱟᱹᱣ ᱟᱹᱞᱤᱧ ᱞᱤᱧ ᱡᱚᱢᱟ ᱥᱮ? ᱦᱳᱭ, ᱤᱱᱴᱟᱹ ᱛᱮᱫ᱾ ᱛᱚᱵᱮ ᱩᱱᱠᱩ ᱯᱮᱭᱟ ᱠᱷᱚᱱᱟᱜ ᱚᱠᱚᱭ ᱦᱚᱸ ᱵᱟᱢ ᱡᱚᱢ ᱟᱠᱟᱫ ᱪᱮᱫ ᱦᱚᱸ? ᱚᱠᱟ? ᱢᱟᱱᱮ ᱚᱠᱟ ᱠᱟᱛᱷᱟᱢ ᱡᱚᱢ ᱞᱟᱹᱭᱟ? ᱵᱟᱲᱟ ᱞᱮᱱ ᱜᱮ᱾ ᱟᱨ ᱡᱩᱫᱤ ᱵᱟᱢ ᱮᱢᱟ ᱞᱮᱠᱷᱟᱱ ᱟᱢ ᱡᱚᱢ ᱢᱟᱲᱟᱝ ᱨᱮᱞᱤᱧ ᱞᱟᱹᱭ᱾ ᱡᱚᱢ ᱦᱚᱸ ᱵᱟᱢ ᱫᱟᱲᱮᱭᱟᱜᱼᱟ᱾ ᱚᱱᱟ ᱟᱹᱵᱤᱱ ᱢᱤᱫᱴᱮᱱ ᱠᱟᱛᱷᱟ ᱠᱷᱟᱨᱟᱯ ᱞᱮᱠᱟ ᱠᱟᱛᱷᱟ ᱟᱞᱚᱵᱤᱱ ᱞᱟᱹᱭᱟ᱾ ᱟᱫᱚ ᱴᱷᱤᱠ ᱜᱮᱭᱟ, ᱚᱱᱟ ᱵᱚᱱ ᱨᱚᱯᱚᱲᱟ, ᱚᱲᱟᱜ ᱨᱮ ᱨᱚᱯᱚᱲᱴᱟ ᱱᱚᱣᱟ ᱠᱚᱫᱚ ᱵᱟᱭ ᱡᱩᱛᱩᱜ ᱠᱟᱱᱟ, ᱵᱩᱡᱷᱟᱹᱣ? ᱪᱟᱞᱟᱜ ᱵᱤᱱ ᱱᱤᱛᱚᱜ᱾ ᱵᱟᱝ, ᱢᱟᱱᱮ ᱠᱚᱱᱯᱷᱟᱨᱢ ᱧᱚᱜ ᱞᱟᱹᱭ ᱟᱹᱞᱤᱧ ᱢᱮ, ᱮᱢᱟᱞᱤᱧᱟᱢ ᱥᱮ ᱵᱟᱝ? ᱟᱥᱟ, ᱟᱥᱟ᱾ ᱦᱚᱸ, ᱯᱷᱳᱱ ᱛᱮ ᱦᱟᱸᱜ ᱤᱧ ᱞᱟᱹᱭ ᱟᱵᱤᱱᱟ, ᱦᱮᱸ᱾ ᱯᱷᱳᱱ ᱛᱮ? ᱦᱳᱭ᱾ ᱛᱚᱵᱮ ᱠᱷᱟᱱ ᱫᱚ ᱢᱟᱱᱮ ᱢᱚᱴᱟᱢᱩᱴᱤ ᱯᱟᱲᱦᱟᱜ ᱜᱮᱭᱟᱢ᱾ ᱦᱚᱸ, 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 ᱯᱟᱲᱦᱟᱜ ᱴᱷᱤᱠ ᱜᱮᱭᱟ, ᱦᱳᱭ, ᱴᱷᱤᱠ᱾ ᱱᱤᱦᱟᱹᱛ ᱜᱮᱭᱟ᱾ ᱦᱳᱭ, ᱦᱳᱭ, ᱦᱳᱭ᱾ ᱟᱞᱚᱢ ᱮᱲᱮ ᱞᱤᱧᱟ᱾ ᱵᱟᱝᱟ, ᱵᱟᱝᱟ, ᱵᱟᱝᱟ᱾ ᱫᱷᱤᱱᱟᱹᱝ ᱮᱢ ᱯᱷᱳᱱᱟ? ᱦᱚᱸ, ᱦᱚᱸ, ᱫᱷᱤᱱᱟᱹᱝ᱾ ᱯᱷᱳᱱ ᱟᱵᱤᱱ, ᱯᱷᱳᱱ᱾ ᱴᱷᱤᱠ ᱜᱮᱭᱟ, ᱴᱷᱤᱠ ᱜᱮᱭᱟ᱾ ᱥᱮᱱᱚᱜ ᱵᱤᱱ᱾ ᱯᱟᱲᱦᱟᱜ ᱜᱮᱭᱟ᱾ ᱥᱮᱱᱚᱜ ᱵᱤᱱ, ᱥᱮᱱᱚᱜ ᱵᱤᱱ᱾ ᱥᱟᱲᱟ ᱱᱩᱠᱤᱱ ᱠᱚᱲᱟ ᱠᱤᱱ ᱴᱷᱤᱠᱟᱹ ᱧᱟᱢ ᱠᱤᱫᱤᱧᱟ᱾ ᱱᱤᱛᱚᱜ ᱟᱹᱰᱤ ᱥᱟᱵᱫᱷᱟᱱ ᱛᱮ ᱪᱟᱞᱟᱣ ᱦᱩᱭᱟᱹᱧᱟ, ᱟᱨ ᱵᱟᱠᱷᱟᱡ ᱫᱚ ᱡᱷᱚᱛᱚ ᱠᱟᱛᱷᱟ ᱠᱷᱟᱨᱟᱯ ᱪᱟᱵᱟᱜᱼᱟ, ᱢᱟᱱᱮ ᱜᱚᱱᱰᱚᱜᱳᱞ ᱪᱟᱵᱟᱜᱼᱟ ᱡᱩᱫᱤ ᱠᱚ ᱴᱷᱤᱠᱟᱹᱭᱟ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱱᱩᱠᱩ ᱠᱩᱲᱤ ᱚᱠᱟ ᱞᱮᱠᱟ ᱨᱤᱧ ᱠᱚᱱᱴᱨᱳᱞ ᱠᱚᱣᱟ? ᱢᱤᱫᱴᱟᱝ ᱤᱧ ᱦᱚᱦᱚᱭᱟ ᱥᱟᱨᱡᱚᱢ ᱵᱩᱴᱟᱹ ᱥᱮᱫ, ᱟᱨ ᱢᱤᱫᱴᱟᱝ ᱤᱧ ᱦᱚᱦᱚᱭᱟ ᱚᱱᱮ ᱚᱱᱟ ᱫᱩᱢᱦᱟᱹ ᱥᱮᱫ, ᱟᱨ ᱢᱤᱫᱴᱟᱝ ᱫᱚ ᱩᱱᱤ ᱫᱚ ᱵᱟᱹᱧ ᱦᱚᱦᱚᱭᱟ᱾ ᱟᱹᱛᱩ ᱨᱤᱱᱤᱡ ᱫᱚᱧ ᱦᱟᱯᱮᱧ ᱦᱟᱱᱛᱮ ᱨᱮ ᱵᱨᱮᱠᱮᱴ ᱨᱤᱧ ᱫᱚᱦᱚ ᱦᱟᱛᱟᱲᱮᱭᱟ᱾ ᱱᱟᱹᱠᱤᱱ ᱥᱟᱞᱟᱜ ᱵᱷᱟᱹᱜᱤ ᱵᱷᱟᱹᱜᱤ ᱠᱟᱹᱴᱤᱡ ᱫᱩᱞᱟᱹᱲ ᱥᱟᱹᱜᱟᱹᱭ ᱴᱟ ᱡᱚᱯᱲᱟᱣ ᱧᱚᱜ ᱞᱮᱱ ᱜᱮ, ᱤᱱᱟᱹ ᱛᱟᱭᱚᱢ ᱦᱟᱸᱜ ᱩᱱᱤᱭᱟᱜ ᱠᱟᱛᱷᱟ ᱫᱚᱧ ᱵᱩᱡᱷᱟᱹᱣᱟ᱾ ᱴᱷᱤᱠ ᱴᱮᱱᱥᱚᱱ ᱜᱤᱧ ᱵᱩᱡᱷᱟᱹᱣ ᱠᱮᱜᱼᱟ, ᱱᱩᱠᱤᱱ ᱪᱤᱠᱟᱹ ᱛᱮᱠᱤᱱ ᱴᱷᱤᱠᱟᱹ ᱠᱮᱜᱼᱟ᱾ ᱱᱩᱠᱤᱱ ᱥᱟᱞᱟᱜ ᱦᱟᱺᱰᱤ ᱵᱟᱠᱷᱟᱡ ᱯᱟᱹᱨᱣᱟᱹ ᱛᱟᱱᱟᱜ ᱤᱧ ᱠᱤᱨᱤᱧ ᱟᱹᱠᱤᱱᱟ, ᱠᱟᱛᱷᱟᱧ ᱪᱟᱯᱟᱣ ᱫᱚᱦᱚᱭᱟ, ᱵᱟᱠᱷᱟᱡ ᱵᱟᱝ ᱜᱟᱱᱚᱜᱼᱟ᱾ ᱭᱟ, ᱩᱠᱩᱨᱤᱡ ᱱᱚᱣᱟ ᱠᱚᱨᱮ ᱫᱚ? ᱞᱟᱹᱭ ᱟᱢ ᱱᱚᱣᱟ ᱠᱚᱨᱮ ᱜᱮ ᱡᱚ ᱠᱟᱱᱟ᱾ ᱩᱠᱩᱨᱤᱡ ᱭᱟ ᱱᱚᱣᱟ ᱠᱚᱨᱮ ᱫᱚ? ᱤᱧ ᱫᱚ ᱫᱟᱠᱟ ᱠᱚ ᱨᱮᱸᱜᱮᱡ ᱪᱟᱵᱟ ᱠᱤᱫᱤᱧᱟ, ᱤᱧ ᱫᱚ ᱟᱫᱚ ᱵᱟᱹᱧ ᱦᱟᱞᱟᱝᱟ᱾ ᱫᱮᱞᱟ ᱚᱲᱟᱜ ᱥᱮᱫ ᱞᱟᱝ ᱪᱟᱞᱟᱜᱼᱟ᱾ ᱵᱩᱡᱷᱟᱹᱣ ᱠᱮᱜᱼᱟᱢ? ᱭᱟ, ᱫᱷᱩᱛᱤ ᱞᱟᱝ ᱧᱟᱢ ᱠᱮ ᱠᱷᱟᱱ ᱵᱟᱞᱟᱝ ᱧᱟᱢ ᱠᱮᱭᱟ ᱥᱮ? ᱮᱱᱟᱝ ᱠᱷᱚᱱ ᱞᱟᱝ ᱯᱟᱸᱡᱟ ᱠᱮᱭᱟ ᱥᱮ ᱵᱟᱝ ᱧᱟᱢ ᱦᱚᱸ ᱵᱟᱝᱟ᱾ ᱟᱨ ᱵᱟᱞᱟᱝ ᱧᱟᱢ᱾ ᱭᱟ, ᱪᱮᱫ ᱭᱟ, ᱯᱷᱟᱥᱟᱨ ᱯᱷᱩᱥᱩᱨ ᱥᱟᱰᱮ ᱠᱟᱱᱟ? ᱚᱠᱟᱨᱮ ᱟᱸᱡᱚᱢᱚᱜ ᱠᱟᱱᱟ ᱯᱷᱟᱥᱟᱨ ᱯᱷᱩᱥᱩᱨ? ᱵᱟᱞᱮ ᱭᱟ, ᱵᱷᱩᱛ ᱠᱚ? ᱵᱷᱩᱛ? ᱦᱳᱭ᱾ ᱵᱟᱝᱟ, ᱵᱷᱩᱛ ᱠᱚᱫᱚ ᱵᱟᱝ᱾ ᱭᱟ, ᱫᱤᱱ ᱵᱮᱲᱟ ᱫᱚ ᱵᱷᱩᱛ ᱫᱚ ᱚᱠᱟᱨᱮ ᱦᱤᱡᱩᱜᱼᱟ? ᱢᱟᱥᱮ, ᱟᱛᱮᱱ ᱧᱚᱜ ᱢᱮ᱾ ᱦᱮᱸ, ᱦᱮᱸ, ᱴᱷᱤᱠᱟᱹ ᱠᱤᱱ, ᱴᱷᱤᱠᱟᱹ ᱠᱤᱱ᱾ ᱠᱚᱲᱟ ᱠᱩᱲᱤ᱾ ᱠᱚᱲᱟ ᱟᱨ ᱠᱩᱲᱤ ᱠᱤᱱ ᱵᱚᱞᱚ ᱟᱠᱟᱱᱟ ᱚᱠᱟ ᱨᱮᱫᱚ? ᱩᱭᱩᱝ ᱢᱮᱥᱮ ᱚᱸᱰᱮ᱾ ᱱᱚᱣᱟ ᱠᱚᱨᱮ ᱵᱟᱹᱱᱩᱜ᱾ ᱞᱟᱛᱟᱨ᱾ ᱱᱚᱣᱟ ᱨᱮ, ᱱᱚᱣᱟ ᱨᱮ᱾ ᱱᱟᱦᱟ, ᱱᱟᱦᱟ ᱨᱮ, ᱱᱟᱦᱟ ᱨᱮ᱾ ᱱᱚᱣᱟ ᱨᱮ, ᱱᱚᱣᱟ ᱨᱮ᱾ ᱪᱮᱛᱟᱱ ᱟᱫᱚ ᱟᱢ ᱠᱚᱭᱚᱜ ᱠᱟᱹᱧ ᱢᱮ, ᱟᱢ ᱠᱚᱭᱚᱜ ᱢᱮ᱾ ᱱᱚᱣᱟ ᱨᱮ, ᱱᱚᱣᱟ ᱨᱮ, ᱱᱚᱣᱟ ᱨᱮ᱾ ᱦᱟᱯᱮ, ᱦᱟᱯᱮ, ᱦᱟᱯᱮ᱾ ᱱᱚᱣᱟ ᱨᱮ, ᱱᱚᱣᱟ ᱨᱮ᱾ ᱮᱭ, ᱱᱟᱹᱠᱤᱱ, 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 ᱱᱟᱹᱠᱤᱱ᱾ ᱭᱟ, ᱟᱢ ᱱᱚᱰᱮ ᱪᱮᱫ ᱮᱢ ᱪᱤᱠᱟᱹᱭᱟ? ᱚᱠᱚᱭ ᱛᱤᱠᱤᱱ ᱱᱩᱠᱤᱱ ᱫᱚ? ᱦᱮᱡ ᱞᱮᱢ, ᱦᱮᱡ ᱞᱮᱢ, ᱦᱮᱡ ᱞᱮᱢ᱾ ᱚᱰᱚᱠ ᱞᱮᱱ ᱵᱤᱱ᱾ ᱦᱮᱡ ᱞᱮᱢ, ᱦᱮᱡ ᱞᱮᱢ᱾ ᱚᱰᱚᱠ ᱞᱮᱱ᱾ ᱟᱞᱚ ᱵᱤᱱ ᱦᱩᱨᱤᱭᱟ, ᱦᱟᱯᱮ, ᱟᱞᱚ ᱵᱤᱱ ᱦᱩᱨᱤᱭᱟ᱾ ᱦᱮᱸ, ᱜᱟᱱ ᱢᱮᱞᱟᱝ ᱱᱟᱛᱮ ᱨᱮᱠᱤᱱ ᱵᱚᱞᱚ ᱟᱠᱟᱱ ᱛᱮ᱾ ᱭᱟ, ᱱᱩᱭ ᱠᱩᱲᱤ, ᱭᱟ, ᱱᱩᱭ ᱠᱩᱲᱤ ᱢᱟ ᱚᱠᱟ ᱨᱮ ᱛᱟᱨᱤᱧ ᱧᱮᱞ ᱟᱠᱟᱫᱮᱭᱟ? ᱵᱟᱢ ᱧᱮᱞ ᱠᱟᱫᱮᱭᱟ, ᱵᱟᱢ ᱧᱮᱞ ᱴᱷᱤᱠ ᱟᱠᱟᱫᱮᱭᱟ᱾ ᱵᱟᱢ ᱧᱮᱞ ᱴᱷᱤᱠ ᱟᱠᱟᱫᱮᱭᱟ? ᱟᱹᱵᱤᱱ ᱢᱟ ᱟᱵᱮᱱ ᱰᱟᱝᱨᱤ ᱵᱤᱱ ᱜᱩᱯᱤᱭᱮᱫ ᱠᱚ ᱛᱟᱦᱮᱸᱫ ᱫᱚ᱾ ᱦᱮᱸ? ᱵᱟᱝ ᱴᱷᱤᱠᱟᱹ ᱠᱟᱫᱮᱭᱟ ᱚᱠᱟ ᱨᱮ ᱛᱟᱨ᱾ ᱵᱟᱢ ᱧᱮᱞ ᱴᱷᱤᱠ᱾ ᱤᱧᱮᱢ ᱧᱮᱞ ᱠᱟᱫᱤᱧᱟ? ᱦᱮᱸ? ᱵᱟᱭ ᱧᱮᱞ ᱴᱷᱤᱠᱟᱹ ᱠᱟᱫᱮᱭᱟ᱾ ᱭᱟ, ᱩᱱᱤ ᱞᱮᱠᱟ ᱜᱮ ᱧᱮᱞᱚᱜ ᱠᱟᱱᱟ᱾ ᱮ, ᱪᱮᱫ ᱵᱤᱱ ᱪᱤᱠᱟᱹᱭᱟ ᱱᱚᱰᱮ? ᱦᱟᱯᱮ᱾ ᱪᱮᱫ ᱵᱤᱱ ᱪᱤᱠᱟᱹᱭᱟ ᱱᱚᱰᱮ? ᱟᱸᱡᱚᱢ ᱵᱤᱱ, ᱟᱸᱡᱚᱢ ᱵᱤᱱ, ᱟᱸᱡᱚᱢ ᱢᱮ, ᱪᱮᱫ ᱭᱟ? ᱪᱮᱫ ᱞᱤᱧ ᱞᱟᱹᱭᱟ? ᱱᱚᱛᱮ ᱢᱮ ᱟᱢ ᱫᱚ, ᱱᱚᱛᱮ ᱢᱮ᱾ ᱟᱹᱞᱤᱧ ᱫᱚ ᱱᱚᱛᱮ ᱞᱤᱧ ᱦᱮᱡ ᱞᱮᱱᱟ, ᱵᱩᱡᱷᱟᱹᱣ᱾ ᱱᱚᱛᱮ ᱵᱤᱱ ᱦᱮᱡ ᱞᱮᱱᱟ? ᱟᱹᱵᱤᱱ ᱫᱚ ᱪᱮᱫ ᱵᱤᱱ ᱪᱤᱠᱟᱹᱭᱟ? ᱭᱟ, ᱟᱹᱞᱤᱧ ᱫᱚ ᱡᱟᱦᱟᱸ ᱠᱟᱱ ᱜᱮ᱾ ᱟᱢ ᱞᱟᱹᱭ ᱢᱮ, ᱪᱮᱫ ᱵᱤᱱ ᱪᱤᱠᱟᱹᱭᱮᱫ ᱛᱟᱦᱮᱸ ᱱᱚᱰᱮ? ᱟᱨ ᱱᱚᱰᱮ ᱦᱮᱡ ᱞᱮᱱᱟᱞᱤᱧ ᱫᱟᱬᱟ ᱵᱟᱲᱟ, ᱪᱮᱫ? ᱪᱮᱫ ᱭᱟ? ᱵᱩᱡᱷᱟᱹᱣ᱾ ᱪᱮᱫ ᱫᱟᱬᱟ ᱵᱟᱲᱟ? ᱫᱟᱬᱟ ᱵᱟᱲᱟ ᱵᱤᱱ ᱦᱮᱡ ᱠᱚᱜ ᱠᱷᱟᱱ ᱦᱟᱱᱟ ᱠᱚᱨᱮ ᱵᱤᱱ ᱫᱟᱬᱟ ᱵᱟᱲᱟ ᱪᱟᱞᱟᱜ ᱵᱤᱱ, ᱚᱱᱮ ᱚᱱᱛᱮ ᱨᱤᱧ ᱧᱮᱞ ᱠᱟᱜᱼᱟ, ᱩᱫ ᱟᱹᱰᱤ ᱜᱟᱱ ᱢᱮᱱᱟᱜᱼᱟ, ᱵᱩᱡᱷᱟᱹᱣ᱾ ᱚᱱᱛᱮ ᱨᱮ ᱦᱮᱱᱟᱜᱼᱟ, ᱟᱹᱵᱤᱱ ᱦᱟᱸᱜ ᱧᱮᱞ ᱵᱤᱱ, ᱚᱱᱛᱮ ᱨᱮ ᱧᱟᱢᱚᱜᱼᱟ, ᱵᱩᱡᱷᱟᱹᱣ᱾ ᱟᱹᱞᱤᱧ ᱫᱚ ᱪᱟᱞᱟᱣ ᱦᱚᱪᱚ ᱞᱤᱧ ᱵᱤᱱ᱾ ᱦᱟᱯᱮ, ᱭᱟ, ᱠᱟᱛᱷᱟ ᱟᱸᱡᱚᱢ ᱞᱮᱵᱤᱱ᱾ ᱳᱭ, ᱭᱟ, ᱪᱮᱫ ᱦᱚᱸ ᱵᱟᱹᱠᱤᱱ ᱞᱟᱹᱭ ᱞᱮᱫᱮᱭᱟ ᱱᱩᱭ ᱢᱟ᱾ ᱭᱟ, ᱱᱩᱭ ᱢᱟ ᱞᱟᱹᱭᱟᱹᱧ ᱠᱟᱱ ᱛᱟᱦᱮᱸᱫ ᱯᱩᱨᱟᱹ ᱦᱟᱸᱰᱮ ᱚᱠᱚᱭ ᱠᱩᱲᱤ ᱥᱟᱞᱟᱜ, ᱱᱩᱭ ᱢᱟ ᱮᱴᱟᱜ ᱠᱩᱲᱤ ᱛᱟᱭᱟ᱾ ᱟᱫᱚ ᱱᱩᱭ ᱢᱟ ᱮᱴᱟᱜ ᱜᱮ, ᱦᱟᱸᱰᱮ ᱢᱟ ᱮᱴᱟᱜ ᱜᱮ, ᱟᱨᱦᱚᱸ ᱱᱚᱰᱮ ᱮᱴᱟᱜ ᱜᱮ᱾ ᱦᱮᱸ, ᱚᱱᱟ ᱵᱚᱥ ᱛᱮᱢ ᱧᱮᱞ ᱞᱮᱫ ᱠᱤᱱ ᱫᱚ ᱟᱝᱜᱚᱱ? ᱟᱫᱚ? ᱮ ᱵᱟᱵᱟ ᱨᱮ᱾ ᱭᱟ, ᱛᱚᱵᱮ ᱱᱩᱭ ᱫᱚ ᱛᱤᱱᱟᱹᱜ ᱠᱩᱲᱤ ᱨᱚᱯᱚᱲ ᱠᱚᱣᱟᱭ? ᱮᱴᱟᱜ ᱮᱴᱟᱜ ᱠᱩᱲᱤ ᱨᱚᱯᱚᱲᱮᱫ ᱠᱚᱫᱚᱭ᱾ ᱮ ᱵᱟᱵᱟ ᱨᱮ᱾ ᱵᱮᱲᱟ ᱜᱚᱫ ᱱᱟᱞᱟᱝ ᱵᱟᱥᱮ? ᱫᱚᱢᱮ ᱞᱟᱝ ᱵᱮᱲᱟᱭᱮᱱᱟ᱾ ᱢᱟᱱᱮ, ᱡᱟᱦᱟᱸ ᱜᱟᱹᱰᱤ ᱛᱮᱞᱟᱝ ᱦᱮᱡ ᱮᱱᱟ, ᱵᱩᱡᱷᱟᱹᱣ? ᱚᱱᱟ ᱫᱚ ᱮᱠᱪᱩᱭᱮᱞᱤ ᱱᱚᱣᱟ ᱦᱚᱨ ᱨᱮᱫᱚ ᱞᱚᱜᱚᱱ ᱜᱮ ᱥᱮᱴᱮᱨ ᱠᱟᱛᱷᱟ᱾ ᱦᱳᱭ, ᱦᱳᱭ᱾ ᱩᱱᱫᱤᱱᱮ ᱥᱮᱴᱮᱨ ᱛᱟᱦᱮᱸᱜ ᱟᱭ 12ᱴᱟ ᱡᱚᱠᱷᱟ᱾ ᱟᱪᱪᱷᱟ᱾ ᱱᱤᱭᱟᱹ ᱫᱚ ᱟᱹᱰᱤ ᱞᱮᱴ ᱠᱮᱜᱼᱟ ᱥᱮ? ᱢᱟᱱᱮ ᱛᱮᱦᱮᱧ 2ᱴᱟ ᱩᱛᱟᱹᱨ ᱨᱮ ᱥᱮᱴᱮᱨ ᱠᱟᱜᱼᱟᱭ᱾ ᱵᱩᱡᱷᱟᱹᱣ? ᱦᱮᱸ, 2 ᱜᱷᱚᱱᱴᱟ ᱞᱮᱴ ᱦᱩᱭᱱᱟ᱾ ᱱᱚᱜᱼᱚᱭ ᱱᱚᱣᱟ ᱦᱩᱭᱩᱜ ᱠᱟᱱᱟ ᱚᱥᱩᱵᱤᱫᱷᱟ᱾ ᱮ ᱵᱟᱯᱟ ᱨᱮ, ᱠᱟᱹᱥᱞᱟᱹ ᱫᱚ ᱩᱱᱟᱹᱜ ᱪᱚᱨᱚᱠ ᱠᱩᱲᱤ ᱥᱟᱞᱟᱜ ᱮ ᱪᱟᱞᱟᱜ ᱠᱟᱱᱟ᱾ ᱚᱠᱟ ᱨᱤᱱᱤᱡ ᱠᱩᱲᱤ ᱩᱱᱟᱹᱜ ᱪᱚᱨᱚᱠ ᱤᱡ ᱫᱚ? ᱢᱚᱱᱮ ᱦᱩᱭᱩᱜ ᱠᱟᱱᱟ ᱩᱱᱤ ᱫᱚ ᱠᱟᱹᱥᱞᱟᱹ ᱤᱡ ᱜᱟᱨᱞᱯᱷᱨᱮᱱᱰ ᱠᱟᱱᱟᱭ, ᱟᱡᱤᱡ ᱡᱩᱨᱤ ᱜᱟᱛᱮ᱾ ᱱᱚᱣᱟ ᱜᱮ ᱴᱷᱤᱠ ᱦᱩᱭ ᱠᱚᱜᱼᱟ, ᱵᱟᱠᱷᱟᱱ ᱥᱟᱯᱟᱵ ᱟᱛᱮ ᱫᱚ ᱪᱮᱫᱟᱜ ᱠᱤᱱ ᱩᱴᱷᱟᱹᱣ ᱠᱚᱜ? ᱦᱟᱯᱮ, ᱧᱮᱞ ᱞᱮᱠᱤᱱ ᱜᱮ᱾ ᱵᱩᱡᱷᱟᱹᱣ ᱠᱮᱜ ᱟᱢ ᱥᱳᱱᱟᱞᱤ? ᱱᱚᱜᱼᱚ ᱱᱚᱝᱠᱟᱱ ᱱᱤᱪᱚᱞ ᱵᱮᱲᱟ ᱨᱮ ᱡᱩᱫᱤ ᱠᱚᱲᱟ ᱠᱩᱲᱤ ᱡᱟᱦᱟᱸ ᱨᱮᱜᱮ ᱠᱚ ᱨᱚᱯᱚᱲᱟ ᱥᱮ, ᱠᱷᱟᱹᱞᱤ ᱢᱚᱱᱮ ᱢᱟ ᱮᱴᱟᱜ ᱥᱮᱱ ᱜᱮᱭ ᱫᱟᱹᱲ ᱠᱚᱛᱟᱭ᱾ ᱢᱟᱱᱮ ᱤᱧᱟᱹᱜ ᱦᱚᱸ ᱢᱚᱱᱮ ᱮᱴᱟᱜ ᱥᱮᱱᱮ ᱫᱟᱹᱲᱮᱜᱼᱟ, ᱪᱮᱫ ᱮᱢ ᱞᱟᱹᱭ? ᱮᱴᱟᱜ ᱥᱮᱱᱮ ᱫᱟᱹᱲ? ᱦᱳᱭ, ᱮᱴᱟᱜ ᱥᱮᱱᱮ ᱫᱟᱹᱲᱮᱜᱼᱟ᱾ ᱚᱠᱟ ᱥᱮᱫ? ᱢᱟᱱᱮ ᱚᱠᱟ ᱥᱮᱫ ᱫᱚ ᱚᱠᱟ ᱞᱮᱠᱟᱧ ᱞᱟᱹᱭᱟ, ᱫᱩᱞᱟᱹᱲ ᱵᱟᱜᱟᱱ ᱨᱮ, ᱵᱩᱡᱷᱟᱹᱣ? ᱠᱷᱤᱞᱰᱩ ᱮᱱᱮᱡ ᱥᱟᱱᱟᱭᱮ ᱠᱟᱱᱟ᱾ ᱫᱩᱞᱟᱹᱲ ᱫᱚᱨᱭᱟ ᱨᱮ ᱯᱟᱭᱨᱟᱜ ᱥᱟᱱᱟᱭᱮ ᱠᱟᱱᱟ, ᱵᱩᱡᱷᱟᱹᱣ ᱠᱮᱜᱼᱟᱢ? ᱚᱱᱛᱮ ᱫᱩᱞᱟᱹᱲ ᱥᱮᱨᱢᱟ ᱨᱮ ᱩᱰᱟᱹᱜ ᱥᱟᱱᱟᱭᱮ ᱠᱟᱱᱟ᱾ ᱚ ᱦᱚ, ᱚᱱᱛᱮ ᱢᱚᱱᱮ ᱫᱟᱹᱲᱮᱫ ᱛᱟᱢᱟ᱾ ᱢᱚᱱᱮ ᱯᱩᱨᱟᱹ ᱚᱱᱛᱮ ᱫᱟᱹᱲ᱾ ᱤᱧ ᱫᱚ ᱪᱮᱫ ᱠᱚᱪᱚᱧ ᱩᱭᱦᱟᱹᱨᱮᱫ ᱛᱟᱦᱮᱸᱫ᱾ ᱮᱴᱟᱜᱟᱜ ᱠᱚᱢ ᱩᱭᱦᱟᱹᱨᱮᱜᱼᱟ ᱵᱟᱝ? ᱦᱮᱸ᱾ ᱟᱫᱚ ᱤᱧ ᱢᱟ ᱩᱰᱟᱹᱜ ᱥᱟᱱᱟᱧ ᱠᱟᱱᱟ, ᱤᱧ ᱢᱟ ᱯᱟᱭᱨᱟᱜ ᱥᱟᱱᱟᱧ ᱠᱟᱱᱟ, ᱤᱧ ᱢᱟ ᱠᱷᱤᱞᱰᱩ ᱮᱱᱮᱡ ᱥᱟᱱᱟᱧ ᱠᱟᱱᱟ, ᱟᱫᱚ ᱟᱢᱮᱢ ᱨᱮᱵᱮᱱᱟ ᱥᱮ ᱵᱟᱝ? ᱪᱮᱫᱟᱜ ᱵᱟᱝᱟ? ᱤᱧ ᱫᱚᱧ ᱨᱮᱵᱮᱱ ᱠᱟᱱ ᱜᱮᱭᱟ᱾ ᱮ ᱵᱟᱯ ᱨᱮ᱾ ᱟᱪᱪᱷᱟ, ᱠᱟᱹᱥᱤ ᱯᱩᱨᱟᱹ ᱨᱮᱵᱮᱱ, ᱦᱮᱸ᱾ ᱢᱟᱥᱮ ᱞᱟᱹᱭ ᱢᱮ, ᱦᱮᱸ᱾ ᱟᱯᱮ ᱚᱲᱟᱜ ᱛᱮ ᱛᱤᱥᱮᱢ ᱤᱫᱤᱧᱟ? ᱚᱲᱟᱜ ᱛᱮ ᱱᱚᱜᱼᱚᱭ ᱱᱚᱣᱟ ᱞᱟᱹᱭ ᱠᱟᱛᱮᱫ ᱜᱮ ᱦᱚᱲᱟᱜ ᱵᱨᱮᱱ ᱥᱴᱨᱳᱠ ᱦᱩᱭᱩᱜ ᱠᱟᱱᱟ, ᱵᱩᱡᱷᱟᱹᱣ? ᱢᱟᱱᱮ ᱡᱟᱦᱟᱸ ᱛᱤᱱᱟᱹᱜ ᱰᱟᱺᱜᱩᱣᱟᱹ ᱠᱚᱲᱟᱣᱟᱜ ᱵᱨᱮᱱ ᱥᱴᱨᱳᱠ ᱫᱚ ᱱᱚᱜᱼᱚᱭ ᱱᱚᱣᱟ ᱟᱸᱡᱚᱢ ᱛᱮᱜᱮ ᱦᱩᱭᱩᱜ ᱠᱟᱱᱟ᱾ ᱪᱮᱫ ᱞᱮᱠᱟᱨᱮ? ᱦᱮᱸ? ᱪᱮᱫ ᱞᱮᱠᱟᱨᱮ? ᱛᱤᱥ ᱚᱲᱟᱜ ᱛᱮᱢ ᱤᱫᱤᱧᱟ? ᱟᱫᱚ ᱡᱟᱦᱟᱸ ᱛᱤᱥᱤᱧ ᱤᱫᱤ ᱢᱮᱠᱷᱟᱱ ᱟᱢ ᱫᱚ ᱪᱮᱫ ᱜᱟᱰᱟ ᱥᱮᱫ ᱨᱤᱧ ᱫᱚᱦᱚ ᱢᱮᱭᱟ? ᱚᱲᱟᱜ ᱛᱮᱜᱤᱧ ᱤᱫᱤ ᱢᱮᱭᱟ ᱥᱮ᱾ ᱟᱫᱚ ᱱᱚᱝᱠᱟ ᱫᱤᱱ ᱚᱱᱟ ᱠᱟᱛᱷᱟ ᱪᱮᱫᱟᱜ? ᱧᱮᱯᱮᱞ ᱠᱟᱱᱟ ᱞᱟᱝ, ᱨᱚᱯᱚᱲ ᱠᱟᱱᱟ ᱚᱱᱟ ᱠᱟᱛᱷᱟ ᱟᱸᱡᱚᱢ ᱞᱮᱠᱷᱟᱱ ᱜᱮ ᱵᱨᱮᱱ ᱥᱴᱨᱳᱠ, ᱦᱟᱨᱴ ᱥᱴᱨᱳᱠ, ᱢᱟᱱᱮ ᱡᱟᱦᱟᱸ ᱛᱤᱱᱟᱹᱜ ᱜᱮ ᱥᱴᱨᱳᱠ ᱢᱮᱱᱟᱜᱼᱟ, ᱟᱨᱦᱚᱸ heart attack, brain attack, cyber attack, ᱡᱟᱦᱟᱸ ᱛᱤᱱᱟᱹᱜ ᱢᱮᱱᱟᱜᱼᱟ, ᱡᱷᱚᱛᱚ ᱟᱴᱟᱠ ᱤᱧ ᱪᱮᱛᱟᱱ ᱨᱮ ᱧᱩᱨᱩᱜ ᱠᱟᱱ ᱞᱮᱠᱟᱧ ᱵᱩᱡᱷᱟᱹᱣᱮᱫᱼᱟ, ᱵᱩᱡᱷᱟᱹᱣ᱾ ᱚᱱᱟ ᱚᱲᱟᱜ ᱠᱟᱛᱷᱟ ᱛᱮᱫ ᱟᱞᱚᱢ ᱞᱟᱹᱭᱟ, ᱤᱫᱤ ᱤᱯᱤᱫᱤ ᱠᱟᱛᱷᱟ, ᱦᱮᱸ, ᱤᱫᱤ ᱢᱮᱜᱤᱧ᱾ ᱢᱟᱹᱱᱢᱤ ᱡᱤᱵᱚᱱ ᱨᱮ ᱤᱧ ᱢᱮᱱᱟᱹᱧ ᱢᱟᱱᱮ ᱢᱟ ᱤᱧ ᱤᱫᱤ ᱢᱮᱜᱮᱭᱟ᱾ ᱱᱩᱭ ᱫᱚ ᱤᱧ ᱮᱲᱮ ᱦᱚᱴᱚ ᱠᱟᱛᱮ ᱱᱟᱹᱭ ᱠᱩᱲᱤ ᱥᱟᱞᱟᱜ᱾ ᱧᱮᱞᱮ ᱢᱮ, ᱧᱮᱞᱮ ᱢᱮ᱾ ᱠᱩᱠᱢᱩ ᱛᱮᱦᱚᱸ ᱟᱞᱚᱢ ᱩᱭᱦᱟᱹᱨᱟ ᱡᱮ ᱤᱧ ᱵᱟᱹᱧ ᱤᱫᱤ ᱢᱮᱭᱟ᱾ ᱠᱩᱠᱢᱩ ᱛᱮᱦᱚᱸ ᱟᱞᱚᱢ ᱩᱭᱦᱟᱹᱨᱟ᱾ ᱟᱢ ᱫᱚ ᱡᱟᱦᱟᱸ ᱛᱤ ᱨᱮᱜᱮᱢ ᱩᱭᱦᱟᱹᱨ, ᱤᱫᱤ ᱠᱟᱛᱷᱟ ᱜᱮ᱾ ᱠᱟᱹᱥᱞᱟ! ᱚᱠᱚᱭ? ᱪᱮᱫ ᱦᱩᱭᱩᱜ ᱠᱟᱱᱟ, ᱦᱮᱸ? ᱱᱚᱰᱮ ᱪᱮᱫ ᱦᱩᱭᱩᱜ ᱠᱟᱱᱟ? ᱤᱧ ᱠᱩᱠᱞᱤ᱾ ᱠᱩᱞᱤ ᱠᱟᱱᱟ ᱪᱮᱫ ᱦᱩᱭᱩᱜ ᱠᱟᱱᱟ? ᱟᱹᱵᱤᱱ ᱫᱚ ᱪᱮᱫ ᱠᱷᱟᱹᱛᱤᱨ ᱵᱤᱱ ᱦᱮᱡ ᱟᱠᱟᱱᱟ? ᱪᱮᱫ ᱠᱷᱟᱹᱛᱤᱨ ᱤᱧ ᱦᱮᱡ ᱟᱠᱟᱱᱟ? ᱦᱳᱭ᱾ ᱦᱮᱸ? ᱦᱟᱸᱰᱮ 1 ᱜᱷᱚᱱᱴᱟ ᱜᱟᱱᱮᱢ ᱛᱟᱺᱜᱤ ᱦᱚᱪᱚ ᱠᱤᱫᱤᱧᱟ, ᱚᱸᱰᱮ ᱫᱮᱠᱷᱟᱣ ᱵᱟᱹᱪᱩᱜ ᱛᱟᱢᱟ, ᱦᱟᱸᱰᱮᱢ ᱚᱵᱚᱨ ᱠᱟᱱᱟ ᱱᱩᱭ ᱠᱩᱲᱤ ᱥᱟᱞᱟᱜ ᱵᱟᱝ? ᱚᱦᱚ᱾ ᱱᱩᱭ ᱫᱚ ᱟᱹᱰᱤ ᱥᱚᱠᱛᱚ ᱮᱲᱮᱭᱟ᱾ ᱪᱮᱫ ᱤᱧ ᱮᱲᱮ ᱠᱮᱫ? ᱱᱩᱠᱤᱱ ᱫᱚ ᱚᱠᱚᱭ ᱛᱤᱠᱤᱱ? ᱦᱮᱸ? ᱚᱠᱚᱭ ᱛᱤᱠᱤᱱ ᱱᱩᱠᱤᱱ ᱫᱚ? ᱟᱹᱰᱤ ᱡᱳᱨᱮ ᱮᱲᱮᱭᱟ ᱱᱩᱭ ᱠᱚᱲᱟ ᱩᱛᱟᱹᱨ ᱫᱚ᱾ ᱱᱩᱜᱼᱩ ᱱᱩᱭ ᱫᱚ ᱤᱧ ᱫᱟᱹᱭ ᱦᱩᱭᱩᱜᱼᱟ᱾ ᱮᱲᱮ ᱠᱤᱱᱟ, ᱤᱧ ᱫᱚ ᱟᱹᱰᱤ ᱡᱳᱨ ᱠᱟᱱᱟ᱾ ᱤᱧ ᱫᱚ ᱱᱩᱭ ᱠᱚᱲᱟ ᱫᱚ ᱤᱧ ᱥᱟᱞᱟᱜ ᱨᱚᱯᱚᱲᱚᱜ ᱠᱟᱱ ᱛᱟᱦᱮᱸ᱾ ᱟᱹᱵᱤᱱ ᱵᱟᱨ ᱦᱚᱲᱮ ᱯᱚᱴᱟᱣ ᱟᱠᱟᱫ ᱵᱤᱱᱟ᱾ ᱮᱲᱮ ᱠᱟᱛᱷᱟ, ᱱᱩᱭ ᱤᱧ ᱫᱟᱹᱭ ᱠᱟᱱᱟᱭ, ᱱᱩᱭ ᱫᱚ ᱪᱤᱞᱤ ᱦᱩᱭᱩᱜᱼᱟ, ᱤᱧ ᱦᱚᱸ ᱱᱤᱛ ᱫᱷᱟᱹᱵᱤᱡ ᱥᱟᱹᱜᱟᱹᱭ ᱵᱟᱹᱧ ᱵᱟᱲᱟᱭᱟ, ᱵᱩᱡᱷᱟᱹᱣ? ᱟᱪᱪᱷᱟ, ᱱᱤᱛᱚᱜ ᱫᱚ ᱥᱟᱹᱜᱟᱹᱭ ᱵᱟᱢ ᱵᱟᱲᱟᱭᱟ ᱥᱟᱹᱨᱤ ᱥᱟᱹᱨᱤ ᱞᱟᱹᱭ ᱢᱮ ᱠᱟᱹᱥᱞᱟᱹ, ᱚᱠᱚᱭ ᱠᱟᱱᱟ ᱠᱤᱱ ᱱᱩᱠᱤᱱ ᱫᱚ? ᱞᱟᱹᱭ ᱢᱮ ᱞᱚᱜᱚᱱ᱾ ᱦᱮᱸ? ᱞᱟᱹᱭ ᱢᱮ᱾ ᱟᱸᱡᱚᱢ ᱢᱮ, ᱟᱹᱞᱤᱧ ᱫᱚ ᱵᱟᱦᱨᱮ ᱫᱤᱥᱚᱢ ᱨᱮ ᱠᱟᱹᱢᱤ ᱨᱮ ᱢᱤᱫ ᱴᱷᱮᱱ ᱜᱮᱞᱤᱧ ᱠᱟᱹᱢᱤ ᱛᱟᱦᱮᱸᱫ, ᱢᱤᱫ ᱴᱷᱮᱱ ᱞᱤᱧ ᱜᱤᱛᱤᱡ ᱛᱟᱦᱮᱸᱫ, ᱡᱷᱚᱛᱚ ᱢᱤᱫ ᱥᱮᱫᱟᱭ ᱠᱟᱛᱷᱟ ᱵᱩᱡᱷᱟᱹᱣ ᱪᱮᱫ? ᱜᱟᱨᱞᱯᱷᱨᱮᱱᱰ᱾ ᱪᱮᱞᱮ, ᱪᱮᱞᱮ? ᱟᱢ ᱦᱚᱸ ᱯᱟᱹᱛᱭᱟᱹᱜ ᱢᱮ, ᱯᱟᱹᱛᱭᱟᱹᱜ ᱢᱮ᱾ ᱛᱮᱦᱮᱧ ᱯᱟᱨᱟ ᱛᱤᱱᱟᱹᱜ ᱪᱚᱜᱞᱟ ᱠᱚᱲᱟ ᱠᱟᱱᱟᱭ ᱱᱩᱭ᱾ ᱛᱮᱦᱮᱧ ᱯᱟᱨᱟ ᱤᱧᱮ ᱱᱮᱰᱟ ᱟᱹᱫᱤᱧ ᱛᱟᱦᱮᱸᱫ, ᱧᱟᱯᱟᱢ ᱟᱹᱧ ᱪᱟᱞᱟᱜ᱾ ᱪᱚᱜᱞᱟ ᱠᱚᱲᱟ? ᱦᱮᱸ? ᱪᱚᱜᱞᱟ ᱠᱚᱲᱟ? ᱪᱷᱤ, ᱪᱷᱤ, ᱠᱟᱹᱥᱞᱟᱹ, ᱪᱷᱤ, ᱞᱟᱡᱟᱣ ᱵᱟᱢ ᱵᱩᱡᱷᱟᱹᱣᱟ? ᱢᱟᱱᱮ ᱯᱮ ᱯᱮᱭᱟ ᱠᱩᱲᱤ ᱦᱚᱯᱚᱱᱮᱢ ᱫᱩᱞᱟᱹᱲ ᱞᱮᱫ ᱞᱮ᱾ ᱪᱷᱤ, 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 ᱞᱟᱡᱟᱜ ᱢᱮ ᱠᱟᱹᱥᱞᱟᱹ, ᱞᱟᱡᱟᱜ ᱢᱮ᱾ ᱟᱹᱰᱤ ᱜᱟᱱ ᱠᱩᱲᱤᱢ ᱞᱚᱵ ᱫᱟᱲᱮ ᱟᱠᱚ ᱠᱟᱱᱟ ᱵᱟᱥᱮ? ᱢᱤᱫᱴᱤᱡ ᱛᱮ ᱵᱟᱢ ᱥᱟᱴᱟᱜ ᱠᱟᱱᱟ, ᱯᱮᱭᱟ ᱯᱮᱭᱟ ᱠᱩᱲᱤᱢ ᱞᱚᱵ ᱠᱮᱫ ᱞᱮᱭᱟ, ᱦᱮᱸ? ᱢᱚᱱᱮ ᱢᱚᱱᱮ ᱛᱮᱢ ᱵᱷᱟᱹᱵᱤᱜ ᱠᱟᱱᱟ ᱪᱤᱞᱤ ᱢᱟᱥᱮ ᱞᱚᱵ ᱢᱟᱥᱴᱟᱨ? ᱵᱟᱝᱟ, ᱵᱟᱹᱧ ᱵᱷᱟᱹᱵᱤᱭᱟ ᱠᱟᱱᱟ᱾ ᱛᱮᱦᱮᱧ ᱟᱵᱚ ᱡᱚᱛᱚ ᱦᱚᱲ ᱵᱚ ᱡᱚᱴᱟᱣ ᱠᱟᱱᱟ ᱯᱮ ᱦᱚᱲ ᱥᱮ? ᱵᱮᱥ ᱴᱷᱤᱠ ᱵᱚ ᱯᱟᱲᱦᱟᱣ ᱠᱟᱱᱟ ᱱᱟᱦᱟᱜ ᱟᱵᱚ᱾ ᱟᱡ ᱵᱚ ᱯᱟᱲᱦᱟᱣᱟ, ᱪᱮᱫ ᱞᱮᱠᱟ ᱠᱚ ᱞᱚᱵᱟ ᱢᱮᱱᱛᱮ᱾ ᱥᱤᱞᱚᱴ ᱠᱷᱩᱲᱤ ᱨᱮ? ᱥᱤᱞᱚᱴ ᱠᱷᱩᱲᱤ ᱵᱟᱝᱟ᱾ ᱟᱨ ᱢᱤᱫᱴᱮᱡ ᱡᱟᱭᱜᱟ ᱨᱮ ᱫᱮᱞᱟ ᱥᱟᱵᱮ ᱢᱮ᱾ ᱦᱮᱸ, ᱚᱠᱟ ᱨᱮ? ᱫᱮᱞᱟ, ᱪᱮᱫ ᱫᱮᱞᱟ᱾ ᱦᱮᱸ? ᱫᱮᱞᱟ ᱦᱤᱡᱩᱜ ᱢᱮ᱾ ᱚᱠᱟ ᱛᱮᱯᱮ ᱤᱫᱤᱧ ᱠᱟᱱᱟ? ᱦᱤᱡᱩᱜ ᱢᱮ᱾ ᱦᱟᱯᱮ, ᱦᱟᱯᱮ, ᱚᱠᱟ ᱛᱮᱯᱮ ᱤᱫᱤᱧ ᱠᱟᱱᱟ? ᱦᱟᱯᱮ, ᱟᱸᱡᱚᱢ ᱯᱮ, ᱠᱟᱛᱷᱟ ᱟᱸᱡᱚᱢ᱾ ᱫᱮᱞᱟ᱾ ᱦᱟᱯᱮ, ᱫᱚᱦᱚ ᱯᱮ, ᱫᱚᱦᱚ ᱯᱮ ᱡᱷᱚᱛᱚ ᱦᱚᱲ᱾ ᱡᱷᱚᱛᱚ ᱦᱚᱲ᱾ ᱡᱟᱦᱟᱸᱭ ᱜᱮ ᱟᱢ ᱫᱚᱞᱮ ᱵᱟᱛᱟᱣ ᱠᱟᱱᱟ ᱛᱮᱦᱮᱧ᱾ ᱡᱷᱚᱛᱚ ᱦᱚᱲ ᱞᱮ ᱢᱮᱥᱟ ᱟᱠᱟᱱᱟ᱾ ᱟᱨ ᱱᱤᱛᱚᱜ ᱞᱮ ᱵᱟᱛᱟᱣ ᱠᱟᱱᱟ᱾ ᱡᱷᱚᱛᱚ ᱦᱚᱲ᱾ ᱤᱱᱟᱹ ᱯᱚᱨᱮ ᱵᱩᱡᱷᱟᱹᱣᱟ, ᱵᱮᱥᱤ ᱫᱩᱞᱟᱹᱲ᱾ ᱡᱷᱚᱛᱚ ᱦᱚᱲ᱾ ᱡᱷᱚᱛᱚ ᱦᱚᱲ᱾ ᱢᱩ ᱦᱚᱸᱭ ᱵᱟᱸᱫᱷᱟᱣ ᱠᱮᱫ ᱛᱤᱧᱟ᱾ ᱢᱚᱪᱟ ᱠᱷᱚᱱᱟᱜ, ᱢᱚᱪᱟ ᱠᱷᱚᱱᱟᱜ, ᱚᱨ ᱪᱟᱵᱟ ᱛᱟᱢ, ᱢᱚᱪᱟ ᱠᱷᱚᱱᱟᱜ, ᱚᱨ ᱪᱟᱵᱟ ᱛᱟᱢ᱾ ᱵᱩᱡᱷᱟᱹᱣ ᱠᱮᱜᱼᱟᱢ? ᱠᱷᱟᱹᱯᱟᱹᱨᱤ ᱠᱟᱜ ᱞᱟᱝ᱾ ᱦᱮᱸ᱾ ᱛᱩᱯᱩ ᱛᱚᱨᱟ ᱛᱚᱨᱟ ᱫᱟᱠᱟ ᱡᱚᱢ ᱞᱟᱝ ᱪᱟᱞᱟᱜᱼᱟ᱾ ᱪᱮᱫ ᱠᱟᱛᱷᱟᱢ ᱞᱟᱹᱭ ᱠᱟᱜᱼᱟ? ᱭᱟ, ᱠᱟᱹᱥᱞᱟᱹ ᱫᱚ ᱩᱱᱠᱩ ᱯᱮᱭᱟ ᱠᱩᱲᱤ ᱫᱚ ᱚᱠᱟ ᱛᱮᱠᱚ ᱤᱫᱤᱭᱮ ᱠᱟᱱᱟ ᱭᱟ ᱜᱚᱦᱚᱲ ᱟᱛᱮᱫ? ᱥᱟᱹᱨᱤ ᱜᱮ ᱚᱠᱟ ᱛᱮᱠᱚ ᱤᱫᱤᱭᱮ ᱠᱟᱱᱟ? ᱪᱚᱞᱚ ᱥᱮ ᱧᱮᱞ ᱞᱮᱜᱮ, ᱪᱚ, ᱪᱚ, ᱭᱟ, ᱫᱮᱞᱟ ᱦᱤᱡᱩᱜ ᱢᱮ᱾ ᱪᱚ᱾ ᱜᱚᱡ ᱮᱱᱟ, ᱜᱚᱡ ᱮᱱᱟ, ᱜᱚᱡ ᱮᱱᱟ᱾ ᱵᱟᱧᱪᱟᱣ ᱯᱮ᱾ ᱥᱮᱴᱮᱨ ᱠᱮᱜᱼᱟ ᱵᱚᱱ, ᱥᱮᱴᱮᱨ ᱠᱮᱜᱼᱟ ᱵᱚᱱ᱾ ᱜᱚᱡ ᱩᱛᱟᱹᱨ ᱮᱱᱟ᱾ ᱥᱟᱵᱮ ᱢᱮ, ᱥᱟᱵᱮ ᱢᱮ᱾ ᱥᱮᱴᱮᱨ ᱠᱮᱫᱮᱭᱟ᱾ ᱜᱚᱡ ᱮᱱᱟ᱾ ᱫᱟᱜ ᱠᱚ ᱯᱟᱞᱮ ᱧᱩ ᱠᱮᱫ᱾ ᱦᱮᱸ? ᱪᱤᱠᱟᱹᱭᱮᱱᱟᱢ? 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 ᱦᱮᱸ? ᱪᱤᱠᱟᱹᱭᱮᱱᱟᱢ? ᱤᱭᱟᱹ, ᱩᱱᱠᱩ ᱡᱮ ᱠᱩᱲᱤ ᱵᱟᱹᱧ ᱠᱟᱛᱷᱟᱭᱮᱫ ᱠᱚ ᱛᱟᱦᱮᱸᱫ᱾ ᱦᱳᱭ, ᱦᱳᱭ, ᱦᱳᱭ᱾ ᱩᱱᱠᱩ ᱠᱩᱲᱤ, ᱦᱮᱸ᱾ ᱩᱱᱠᱩ ᱠᱩᱲᱤ ᱢᱤᱫ ᱫᱷᱟᱣ ᱨᱮᱠᱚ ᱦᱮᱡ ᱧᱟᱢ ᱠᱤᱫᱤᱧᱟ᱾ ᱦᱮᱸ᱾ ᱡᱚᱛᱚ ᱠᱚ ᱦᱮᱡ ᱮᱱ ᱠᱷᱟᱱ ᱠᱚ ᱱᱚᱝᱠᱟ ᱠᱚ ᱫᱟᱞ ᱠᱤᱫᱤᱧᱟ, ᱱᱚᱝᱠᱟ ᱫᱟᱞ ᱠᱮᱫ ᱢᱮᱭᱟ ᱠᱚ? ᱵᱟᱯᱮᱨ ᱡᱚᱱᱚᱢ ᱨᱮ ᱱᱚᱝᱠᱟᱱ ᱫᱟᱞ ᱵᱟᱹᱧ ᱧᱟᱢ᱾ ᱥᱟᱹᱨᱤ ᱥᱮ? ᱠᱷᱟᱹᱞᱤ ᱫᱟᱞ ᱥᱩᱢᱩᱝ ᱢᱟ ᱵᱟᱝᱟ, ᱯᱮ ᱦᱚᱲᱟᱜ ᱫᱟᱲᱮ ᱤᱧ ᱮᱠᱞᱟ ᱛᱮ ᱵᱟᱹᱧ ᱫᱟᱲᱮᱭᱟᱜᱼᱟ᱾ ᱤᱭᱟᱹ, ᱟᱹᱞᱤᱧ ᱞᱤᱧ ᱦᱮᱡ ᱮᱱᱟ ᱢᱮᱱᱛᱮ ᱞᱤᱧ ᱵᱟᱧᱪᱟᱣ ᱠᱮᱫ ᱢᱮᱭᱟ᱾ ᱵᱩᱡᱷᱟᱹᱣ ᱟᱨ ᱠᱮᱫᱟᱢ ᱵᱟᱠᱷᱟᱱ ᱜᱚᱡ ᱠᱚᱜᱼᱟᱭ ᱟᱢ ᱫᱚ᱾ ᱵᱩᱡᱷᱟᱹᱣ ᱠᱮᱫᱟᱢ ᱢᱚᱴᱟ? ᱠᱟᱱ ᱛᱟᱦᱮᱱ ᱥᱮ, ᱮᱱᱟᱝ ᱦᱤᱞᱳᱜ ᱡᱩᱫᱤᱢ ᱦᱟᱹᱴᱤᱧ ᱟᱹᱞᱤᱧ ᱠᱮᱭᱟ ᱦᱩᱱᱟᱹᱝ, ᱱᱚᱣᱟ ᱚᱵᱚᱥᱛᱟ ᱵᱟᱝ ᱦᱩᱭ ᱠᱚᱜ ᱛᱟᱢᱟ ᱡᱩᱫᱤ ᱦᱩᱱᱟᱹᱝ᱾ ᱴᱷᱤᱠ ᱚᱠᱛᱚ ᱨᱮ ᱵᱟᱵᱮᱱ ᱦᱮᱡ ᱚᱱᱟ ᱛᱮᱜᱮ ᱞᱤᱧ ᱦᱮᱡ ᱮᱱᱟ᱾ ᱤᱧ ᱫᱚᱧ ᱩᱱᱩᱢ ᱜᱚᱡ ᱠᱚᱜᱼᱟ᱾ ᱟᱨ ᱩᱱᱩᱢ ᱜᱚᱡ ᱫᱟᱹᱲ ᱠᱚᱜᱼᱟ᱾ ᱟᱹᱛᱩ ᱠᱚᱲᱟ ᱦᱤᱥᱟᱹᱵ ᱛᱮᱞᱤᱧ ᱵᱟᱧᱪᱟᱣ ᱠᱟᱜ ᱢᱮᱭᱟ᱾ ᱯᱟᱭᱨᱟ ᱦᱚᱸ ᱵᱟᱹᱧ ᱵᱟᱲᱟᱭᱟ ᱤᱧ᱾ ᱪᱤᱞᱤᱭᱟ? ᱪᱤᱞᱤᱭᱟ? ᱯᱮ ᱠᱩᱲᱤᱢ ᱫᱩᱞᱟᱹᱲ ᱠᱚᱣᱟ ᱵᱟ? ᱦᱳᱭ, ᱯᱮᱭᱟ ᱯᱮᱭᱟᱢ ᱫᱩᱞᱟᱹᱲ ᱠᱚᱣᱟ ᱵᱟ? ᱟᱨᱦᱚᱸᱢ ᱫᱩᱞᱟᱹᱲ ᱠᱚᱣᱟ ᱯᱮᱭᱟ ᱯᱮᱭᱟ, ᱦᱮᱸ? ᱟᱫᱚ ᱪᱮᱫ ᱵᱟᱹᱞᱤᱧ ᱟᱨ ᱡᱩᱫᱤ ᱱᱚᱝᱠᱟᱢ ᱫᱩᱞᱟᱹᱲ ᱠᱚᱣᱟ ᱯᱮᱭᱟ ᱯᱮᱭᱟ ᱠᱩᱲᱤ, ᱦᱮᱸ᱾ ᱟᱫᱚ ᱭᱟ ᱵᱟᱹᱞᱤᱧ ᱵᱟᱧᱪᱟᱣ ᱢᱮᱭᱟ, ᱵᱟᱹᱞᱤᱧ ᱵᱟᱧᱪᱟᱣ ᱢᱮᱭᱟ, ᱜᱚᱡ ᱩᱛᱟᱹᱨᱚᱜ ᱟᱢ ᱯᱩᱨᱟᱹ᱾ ᱢᱤᱫᱴᱟᱝ ᱦᱚᱸ ᱵᱟᱹᱧ ᱫᱩᱞᱟᱹᱲ, ᱢᱤᱫᱴᱟᱝ ᱦᱚᱸ ᱵᱟᱹᱧ ᱫᱩᱞᱟᱹᱲ᱾ ᱵᱟᱢ ᱫᱩᱞᱟᱹᱲ ᱠᱚᱣᱟ ᱛᱚ? ᱵᱟᱝᱟ, ᱵᱟᱹᱧ ᱫᱩᱞᱟᱹᱲ᱾ ᱟᱹᱞᱤᱧ ᱡᱟᱦᱟᱸ ᱞᱮᱠᱟ ᱞᱤᱧ ᱞᱟᱹᱭᱟ ᱚᱱᱠᱟᱢ ᱟᱸᱡᱚᱢᱟ ᱛᱚ? ᱦᱳᱭ, ᱟᱸᱡᱚᱢᱟ᱾ ᱴᱷᱤᱠ ᱜᱮᱭᱟ, ᱴᱷᱤᱠ ᱜᱮᱭᱟ, ᱪᱚᱞᱚ ᱵᱚᱱ᱾ ᱪᱚᱞᱚ ᱚᱲᱟᱜ᱾ ᱩᱱᱤ ᱫᱚ ᱵᱟᱭ ᱛᱟᱲᱟᱢ ᱫᱟᱲᱮᱭᱟᱜᱼᱟ᱾ ᱯᱩᱨᱟᱹ ᱵᱟᱭ ᱛᱟᱲᱟᱢ ᱫᱟᱲᱮᱭᱟᱜᱼᱟ᱾ ᱯᱩᱨᱟᱹ ᱫᱟᱞ ᱟᱠᱟᱫᱮᱭᱟ ᱠᱚ ᱛᱤᱱᱟᱹᱜ ᱫᱟᱞ ᱟᱨ ᱛᱤᱱᱟᱹᱜ ᱫᱟᱞ ᱠᱚ᱾ ᱯᱟᱹᱥᱤ ᱠᱟᱫᱮᱭᱟ᱾ ᱛᱩᱞᱤ, ᱛᱩᱞᱤ ᱢᱮ᱾ ᱱᱚᱝᱠᱟ, ᱚᱱᱠᱟ ᱛᱩᱞᱤ ᱢᱮ, ᱚᱱᱠᱟ᱾ ᱚᱱᱠᱟ ᱫᱚ ᱵᱟᱝ ᱭᱟ, ᱜᱟᱛᱮ ᱤᱫᱤᱭᱮᱱᱟ᱾ ᱜᱟᱛᱮ ᱤᱫᱤᱭᱮᱱᱟ᱾ ᱠᱟᱴᱟ ᱠᱚ ᱯᱟᱞᱮ ᱨᱟᱹᱯᱩᱫ ᱠᱟᱱ ᱛᱟᱭᱟ᱾ ᱵᱟᱹᱧ ᱛᱟᱲᱟᱢ᱾ ᱵᱟᱹᱧ ᱛᱟᱲᱟᱢ, ᱯᱟᱹᱪᱷᱞᱟᱹ, ᱯᱟᱹᱪᱷᱞᱟᱹ ᱥᱮᱫ ᱨᱮ ᱜᱟᱵᱞᱟᱭ᱾ ᱫᱩᱵᱟᱨᱟ ᱥᱮᱴᱮᱨ ᱤᱫᱤᱭᱟ᱾ ᱜᱚᱡ ᱩᱛᱟᱹᱨ ᱠᱚᱣᱟ᱾ ᱭᱟ, ᱛᱤᱱᱟᱹᱜ ᱜᱟᱱ ᱠᱚ ᱫᱟᱞ ᱠᱮᱫ ᱢᱮᱭᱟ? ᱟᱹᱰᱤ ᱡᱳᱨ᱾ ᱟᱹᱰᱤ ᱡᱳᱨ, ᱵᱟᱝ? ᱟᱹᱰᱤ ᱡᱳᱨ᱾ ᱯᱷᱚᱠᱟᱣ ᱠᱟᱱᱟ ᱯᱟᱥᱮ᱾ ᱯᱷᱚᱠᱟ ᱪᱟᱵᱟ ᱟᱠᱟᱱᱟ᱾ ᱪᱮᱫ ᱠᱚ ᱛᱤᱱᱟᱹᱜ, ᱪᱮᱫ ᱠᱚ ᱛᱤᱱᱟᱹᱜ? ᱡᱟᱦᱟᱸ ᱠᱚᱨᱮ ᱵᱟᱝ ᱫᱟᱞ ᱠᱟᱛᱟ, ᱚᱱᱟ ᱠᱚᱨᱮ ᱠᱚ ᱫᱟᱞ ᱠᱮᱫᱟ᱾ ᱭᱟ, ᱯᱩᱨᱟᱹ ᱡᱚᱞᱟᱜ ᱠᱟᱱᱟ ᱯᱟᱞᱮ᱾ ᱠᱷᱟᱹᱞᱤ ᱯᱷᱩᱞᱟᱹᱣ ᱪᱟᱵᱟ ᱟᱠᱟᱱᱟ᱾ ᱮ ᱵᱟᱵᱟ ᱨᱮ᱾